ᱱᱤᱛᱚᱜ ᱟᱸᱡᱚᱢ ᱛᱟᱵᱚᱱ ᱯᱮ ᱠᱷᱚᱵᱚᱨ᱾ ᱟᱠᱟᱥᱵᱟᱱᱤ, ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱩᱛᱛᱚᱨ ᱯᱨᱚᱫᱮᱥ ᱵᱤᱫᱷᱟᱱ ᱥᱚᱵᱷᱟ ᱵᱟᱪᱷᱱᱟᱣ ᱨᱮ ᱯᱩᱱᱟᱹᱜ ᱫᱷᱟᱯ ᱨᱮᱭᱟᱜ ᱵᱷᱳᱴ ᱞᱟᱹᱜᱤᱫ ᱰᱷᱟᱹᱨᱣᱟᱹᱜ ᱡᱟᱹᱨᱤ ᱠᱟᱛᱮ ᱛᱮᱦᱮᱧ ᱠᱷᱚᱱ ᱵᱟᱹᱪᱷᱱᱤᱛ ᱥᱟᱠᱟᱢ ᱫᱟᱹᱠᱷᱤᱞ ᱨᱮᱱᱟᱜ ᱠᱟᱹᱢᱤ ᱦᱚᱨᱟ ᱮᱦᱚᱵ ᱮᱱᱟ᱾ ᱱᱚᱣᱟ ᱫᱷᱟᱯ ᱨᱮ ᱟᱨᱮ ᱜᱚᱴᱟᱝ ᱡᱮᱞᱟ ᱨᱮᱭᱟᱜ 59 ᱜᱚᱴᱟᱝ ᱴᱷᱟᱶ ᱨᱮ 23 ᱯᱷᱮᱵᱽᱨᱩᱣᱟᱨᱤ ᱦᱤᱞᱚᱜ ᱵᱷᱳᱴ ᱟᱛᱟᱝ ᱦᱩᱭᱩᱜᱚᱜᱼᱟ᱾ 3 ᱯᱷᱮᱵᱽᱨᱩᱣᱟᱨᱤ ᱦᱟᱹᱵᱤᱡ ᱵᱟᱹᱪᱷᱱᱤᱛ ᱥᱟᱠᱟᱢ ᱫᱚ ᱫᱟᱹᱠᱷᱤᱞ ᱜᱟᱱᱚᱜᱼᱟ᱾ 4 ᱯᱷᱮᱵᱽᱨᱩᱣᱟᱨᱤ ᱦᱤᱞᱚᱜ ᱚᱱᱟ ᱠᱚᱫᱚ ᱵᱤᱰᱟᱹᱣ ᱠᱟᱛᱮ ᱠᱚ ᱧᱮᱞᱟ᱾ ᱧᱩᱛᱩᱢ ᱦᱟᱛᱟᱣ ᱨᱩᱣᱟᱹᱲ ᱨᱮᱱᱟᱜ ᱢᱩᱪᱟᱹᱫ ᱢᱟᱦᱟ ᱫᱚ 7 ᱯᱷᱮᱵᱽᱨᱩᱣᱟᱨᱤ᱾ ᱱᱚᱛᱮ ᱯᱩᱭᱞᱩ ᱫᱷᱟᱯ ᱵᱟᱪᱷᱱᱟᱣ ᱞᱟᱹᱜᱤᱫ ᱵᱟᱹᱪᱷᱱᱤᱛ ᱥᱟᱠᱟᱢ ᱦᱟᱛᱟᱣ ᱨᱮᱱᱟᱜ ᱢᱩᱪᱟᱹᱫ ᱢᱟᱦᱟ ᱫᱚ ᱛᱮᱦᱮᱧ ᱜᱮ᱾ ᱯᱩᱭᱞᱩ ᱫᱷᱟᱯ ᱨᱮ 58 ᱜᱚᱴᱟᱝ ᱴᱷᱟᱶ ᱨᱮ ᱵᱷᱳᱴ ᱟᱛᱟᱝ ᱦᱩᱭᱩᱜᱚᱜᱼᱟ 10 ᱯᱷᱮᱵᱽᱨᱩᱣᱟᱨᱤ᱾ ᱦᱟᱱᱛᱮ ᱫᱚᱥᱟᱨ ᱫᱷᱟᱯ ᱨᱮ 24 ᱯᱷᱮᱵᱽᱨᱩᱣᱟᱨᱤ ᱦᱤᱞᱚᱜ ᱟᱨᱮ ᱡᱮᱞᱟ ᱨᱮ 55 ᱜᱚᱴᱟᱝ ᱴᱷᱟᱶ ᱨᱮ ᱵᱷᱳᱴ ᱞᱟᱹᱜᱤᱫ ᱵᱟᱹᱪᱷᱱᱤᱛ ᱥᱟᱠᱟᱢ ᱫᱟᱹᱠᱷᱤᱞ ᱨᱮᱱᱟᱜ ᱠᱟᱹᱢᱤ ᱛᱚᱸᱜᱮ ᱨᱮ ᱢᱮᱱᱟᱜᱼᱟ᱾ ᱜᱟᱯᱟ ᱦᱟᱹᱵᱤᱡ ᱨᱟᱹᱥᱤᱭᱟᱹ ᱦᱩᱫᱟᱹ ᱫᱟᱹᱠᱷᱤᱞ ᱜᱟᱱᱚᱜᱼᱟ᱾ ᱱᱚᱣᱟ ᱥᱟᱶ ᱥᱟᱶᱛᱮ 40 ᱜᱚᱴᱟᱝ ᱜᱳᱣᱟ ᱟᱨ 80 ᱜᱚᱴᱟᱝ ᱴᱷᱟᱶ ᱨᱮᱫᱚ ᱩᱛᱛᱚᱨᱟᱠᱷᱚᱸᱰ ᱨᱮ ᱵᱟᱪᱷᱱᱟᱣ ᱦᱩᱭᱩᱜᱚᱜᱼᱟ ᱤᱱᱟᱹ ᱦᱤᱞᱚᱜ ᱜᱮ᱾ 20 ᱯᱷᱮᱵᱽᱨᱩᱣᱟᱨᱤ ᱦᱤᱞᱚᱜ ᱫᱚ ᱩᱛᱛᱚᱨ ᱯᱨᱚᱫᱮᱥ ᱨᱮᱭᱟᱜ 16 ᱡᱮᱞᱟ ᱨᱮ 59 ᱜᱚᱴᱟᱝ ᱴᱷᱟᱶ ᱨᱮ ᱯᱮ ᱫᱷᱟᱯ ᱛᱮ ᱟᱨ 117 ᱴᱷᱟᱶ ᱨᱮ ᱯᱟᱧᱡᱟᱵᱽ ᱵᱤᱫᱷᱟᱱ ᱥᱚᱵᱷᱟ ᱨᱮ ᱵᱷᱳᱴ ᱟᱛᱟᱝ ᱦᱩᱭᱩᱜᱚᱜᱼᱟ᱾ ᱠᱳᱵᱷᱤᱰ ᱢᱟᱦᱟᱢᱟᱨᱤ ᱠᱷᱟᱹᱛᱤᱨ ᱵᱟᱪᱷᱚᱱ ᱠᱚᱢᱤᱥᱚᱱ ᱫᱚ ᱥᱟᱱᱟᱢ ᱞᱮᱠᱟᱱ ᱵᱤᱫᱷᱤ ᱵᱟᱫᱷᱚᱠ ᱢᱟᱱᱟᱣ ᱠᱟᱛᱮ ᱵᱷᱳᱴ ᱯᱨᱚᱪᱟᱨ ᱪᱮᱛᱟᱱ ᱡᱳᱨ ᱮ ᱮᱢ ᱟᱠᱟᱫᱟ᱾ ᱡᱩᱫᱟᱹ ᱡᱩᱫᱟᱹ ᱥᱚᱨᱠᱟᱨᱤ ᱫᱚᱯᱛᱚᱨ ᱨᱮᱱᱟᱜ ᱠᱟᱹᱢᱤ ᱠᱟᱹᱥᱱᱤ ᱟᱨ ᱩᱛᱱᱟᱹᱣ ᱟᱱᱟᱜ ᱯᱟᱱᱛᱷᱟ ᱠᱚ ᱥᱤᱜᱤᱞ ᱤᱫᱤ ᱨᱮ ᱚᱲᱮ ᱚᱲᱯᱟᱛ ᱜᱟᱞᱢᱟᱨᱟᱣ ᱞᱟᱹᱜᱤᱫ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱫᱟᱨᱟᱭ ᱠᱟᱱ ᱦᱟᱯᱛᱟ ᱨᱮ ᱯᱚᱱᱚᱛ ᱡᱟᱠᱟᱛ ᱥᱟᱥᱚᱱᱤᱭᱟᱹ ᱠᱚᱣᱟᱜ ᱫᱩᱯᱩᱲᱩᱵ ᱮ ᱦᱚᱦᱚ ᱟᱠᱟᱫᱼᱟ᱾ ᱫᱟᱨᱟᱭ ᱠᱟᱱ 3 ᱯᱷᱮᱵᱽᱨᱩᱣᱟᱨᱤ ᱱᱮᱛᱟᱡᱤ ᱤᱱᱰᱳᱨ ᱥᱴᱮᱰᱤᱭᱟᱢ ᱨᱮ ᱚᱱᱟ ᱫᱩᱯᱩᱲᱩᱵ ᱫᱚ ᱥᱟᱯᱲᱟᱣᱜᱼᱟ ᱢᱮᱱᱛᱮ ᱱᱚᱵᱟᱱᱱᱚ ᱰᱚᱜᱚᱨ ᱨᱮ ᱵᱟᱲᱟᱭ ᱧᱟᱢ ᱟᱠᱟᱱᱟ᱾ ᱫᱩᱯᱩᱲᱩᱵ ᱨᱮ ᱥᱟᱱᱟᱢ ᱫᱚᱯᱛᱚᱨ ᱨᱮᱱ ᱥᱩᱛᱨᱮᱛ, ᱡᱮᱞᱟ ᱨᱮᱱ ᱡᱮᱞᱟ ᱥᱟᱥᱚᱱᱤᱭᱟᱹ, ᱯᱩᱞᱤᱥ ᱥᱩᱯᱟᱨ, ᱯᱩᱞᱤᱥ ᱠᱚᱢᱤᱥᱚᱱᱟᱨ ᱜᱷᱟᱞᱚᱜ ᱡᱚᱜᱚ ᱥᱟᱥᱚᱱᱤᱭᱟᱹ ᱠᱚ ᱥᱮᱞᱮᱫᱚᱜ ᱞᱟᱹᱜᱤᱫ ᱠᱚ ᱢᱮᱱ ᱟᱠᱟᱱᱟ᱾ ᱫᱤᱥᱚᱢ ᱨᱮ ᱫᱤᱱᱟᱹᱢ ᱦᱤᱞᱚᱜᱟᱜ ᱠᱳᱨᱳᱱᱟ ᱩᱱᱩᱪᱟᱹᱲ ᱟᱨ ᱩᱱᱩᱪᱟᱹᱲ ᱨᱮᱱᱟᱜ ᱦᱤᱸᱥ ᱫᱚ ᱱᱟᱥᱮᱱᱟᱜ ᱵᱟᱲᱦᱟᱣ ᱟᱠᱟᱱᱟ᱾ ᱛᱟᱞᱢᱟ ᱦᱚᱲᱢᱚ ᱥᱟᱶᱟᱨ ᱫᱚᱯᱛᱚᱨᱟᱜ ᱛᱮᱦᱮᱧ ᱥᱮᱛᱟᱜᱟᱜ ᱵᱩᱞᱮᱴᱤᱱ ᱞᱮᱠᱟᱛᱮ 24 ᱜᱷᱚᱱᱴᱟ ᱨᱮ ᱱᱟᱣᱟ ᱠᱟᱨᱛᱮ ᱠᱚ ᱯᱟᱲᱟᱣ ᱟᱠᱟᱱᱟ 2,86,383 ᱡᱚᱱᱟ᱾ ᱞᱟᱦᱟ ᱦᱤᱞᱚᱜ ᱱᱚᱣᱟ ᱨᱮᱱᱟᱜ ᱞᱮᱠᱷᱟ ᱫᱚ ᱛᱟᱦᱮᱸ ᱠᱟᱱᱟ 2,05,914᱾ ᱱᱩᱠᱩ ᱜᱷᱟᱞᱚᱜ ᱞᱮᱛᱟᱲ ᱯᱮ ᱢᱟᱦᱟ ᱩᱱᱩᱪᱟᱹᱲ ᱨᱮᱱᱟᱜ ᱞᱮᱠᱷᱟ 3 ᱞᱟᱠᱷ ᱠᱷᱚᱱᱟᱜ ᱞᱟᱛᱟᱨ ᱨᱮ ᱢᱮᱱᱟᱜᱼᱟ᱾ ᱜᱚᱡ ᱜᱩᱨ ᱨᱮᱱᱟᱜ ᱞᱮᱠᱷᱟ ᱱᱟᱥᱮᱱᱟᱜ ᱠᱚᱢ ᱟᱠᱟᱱᱛᱮ ᱦᱩᱭ ᱟᱠᱟᱱᱟ 533᱾ ᱵᱮᱥᱚᱜ ᱨᱮᱱᱟᱜ ᱥᱟᱭ ᱦᱟᱹᱴᱤᱧ 93.33 ᱦᱩᱭ ᱟᱠᱟᱱᱟ᱾ ᱩᱱᱩᱪᱟᱹᱲ ᱨᱮᱱᱟᱜ ᱥᱟᱭ ᱦᱟᱹᱴᱤᱧ 16.1 ᱠᱷᱚᱱᱟᱜ ᱵᱟᱲᱦᱟᱣ ᱟᱠᱟᱱᱛᱮ 19.5 ᱦᱩᱭ ᱟᱠᱟᱱᱟ᱾ ᱛᱤᱠᱤᱪᱷᱟ ᱨᱮ ᱢᱮᱱᱟᱜ ᱨᱩᱜᱤ ᱠᱚᱣᱟᱜ ᱞᱮᱠᱷᱟ 22,02,432᱾ ᱫᱤᱥᱚᱢ ᱨᱮ ᱱᱤᱛᱚᱜ ᱦᱟᱹᱵᱤᱡ ᱛᱮ 163 ᱠᱟᱨᱳᱲ 83 ᱞᱟᱠᱷ 69 ᱦᱟᱡᱟᱨ ᱠᱷᱚᱱᱟᱜ ᱦᱚᱸ ᱵᱟᱹᱲᱛᱤ ᱠᱳᱨᱳᱱᱟ ᱴᱤᱠᱟᱹ ᱠᱚ ᱮᱢ ᱟᱠᱟᱣᱟᱫ ᱠᱚᱣᱟ᱾ ᱱᱚᱣᱟ ᱠᱚ ᱢᱩᱫᱽᱨᱮ ᱯᱩᱭᱞᱩ ᱰᱳᱡᱽ ᱠᱚ ᱦᱟᱛᱟᱣ ᱟᱠᱟᱫᱟ 93 ᱠᱟᱨᱳᱲ 51 ᱞᱟᱠᱷ ᱟᱨ ᱫᱚᱥᱟᱨ ᱰᱳᱡᱽ ᱠᱚ ᱦᱟᱛᱟᱣ ᱟᱠᱟᱫᱟ 69 ᱠᱟᱨᱳᱲ 40 ᱞᱟᱠᱷ 11 ᱦᱟᱡᱟᱨ ᱠᱷᱚᱱᱟᱜ ᱦᱚᱸ ᱵᱟᱹᱲᱛᱤ᱾ ᱵᱩᱥᱴᱟᱨ ᱰᱳᱡᱽ ᱠᱚ ᱦᱟᱛᱟᱣ ᱟᱠᱟᱫᱟ 92,57,230 ᱡᱚᱱᱟ᱾ ᱫᱤᱥᱚᱢ ᱨᱮ ᱳᱢᱤᱠᱨᱚᱱ ᱱᱤᱛᱚᱜ ᱠᱳᱵᱷᱤᱰ-19 ᱨᱮᱱ ᱢᱩᱬᱩᱫ ᱵᱷᱮᱨᱤᱭᱮᱱᱴ ᱢᱮᱱᱛᱮ ᱛᱟᱞᱢᱟ ᱫᱚᱭ ᱢᱮᱱ ᱟᱠᱟᱫᱟ᱾ ᱱᱮ ᱜᱷᱟᱹᱲᱤᱠᱟᱜ ᱵᱮᱣᱨᱟ ᱞᱮᱠᱟᱛᱮ ᱠᱳᱨᱳᱱᱟ ᱨᱮᱠᱚ ᱯᱟᱲᱟᱜ ᱠᱟᱱ ᱨᱮᱭᱟᱜ ᱞᱮᱠᱷᱟ ᱟᱹᱰᱤ ᱵᱟᱹᱲᱛᱤ ᱫᱚ ᱵᱟᱝ ᱟᱬᱜᱚ ᱨᱟᱠᱟᱵ ᱠᱟᱱᱟ᱾ ᱜᱩᱴ ᱠᱳᱵᱷᱤᱰ ᱠᱮᱥ ᱨᱮᱭᱟᱜ 37 ᱦᱤᱸᱥ ᱢᱮᱱᱟᱜᱼᱟ 10 ᱜᱚᱴᱟᱝ ᱯᱚᱱᱚᱛ᱾ ᱦᱚᱲᱢᱚ ᱥᱟᱶᱦᱟᱨ ᱢᱚᱱᱛᱨᱚᱠ ᱨᱤᱱᱤᱡ ᱡᱩᱢᱤᱫ ᱥᱩᱛᱨᱮᱛ ᱢᱟᱱᱚᱛᱟᱱ ᱞᱟᱵᱷ ᱟᱜᱨᱟᱣᱟᱞ ᱛᱮᱦᱮᱧ ᱠᱷᱚᱵᱚᱨᱤᱭᱟᱹ ᱠᱚᱭ ᱢᱮᱛᱟᱫ ᱠᱚᱣᱟ, ᱱᱤᱭᱟᱹ ᱫᱷᱟᱣᱟᱜ ᱦᱮᱞᱠᱟᱣ ᱨᱮ ᱛᱤᱠᱤᱪᱷᱟ ᱨᱮ ᱢᱮᱱᱟᱜ ᱨᱩᱜᱤ ᱠᱚᱣᱟᱜ ᱞᱮᱠᱷᱟ ᱟᱨ ᱜᱚᱡ ᱜᱩᱨ ᱫᱚ ᱟᱹᱰᱤ ᱛᱮᱫ ᱜᱮ ᱠᱚᱢᱟ᱾ ᱩᱱᱩᱪᱟᱹᱲ ᱨᱮᱱᱟᱜ ᱡᱳᱨ ᱦᱚᱸ ᱠᱚᱢ ᱜᱮᱭᱟ᱾ ᱯᱚᱱᱚᱛ ᱨᱮ ᱫᱤᱱᱟᱹᱢ ᱦᱤᱞᱚᱜᱟᱜ ᱠᱳᱨᱳᱱᱟ ᱩᱱᱩᱪᱟᱹᱲ ᱱᱟᱥᱮᱱᱟᱜ ᱵᱟᱲᱦᱟᱣ ᱟᱠᱟᱱᱟ, ᱢᱮᱱᱠᱷᱟᱱ ᱠᱚᱢ ᱟᱠᱟᱱᱟ ᱜᱚᱡ ᱞᱮᱠᱷᱟ᱾ ᱦᱚᱲᱢᱚ ᱥᱟᱶᱦᱟᱨ ᱫᱚᱯᱛᱚᱨ ᱟᱜ ᱦᱚᱞᱟ ᱟᱹᱭᱩᱵᱟᱜ ᱵᱩᱞᱮᱴᱤᱱ ᱞᱮᱠᱟᱛᱮ 24 ᱜᱷᱚᱱᱴᱟ ᱨᱮ ᱱᱟᱣᱟ ᱠᱟᱨᱛᱮ ᱠᱚ ᱯᱟᱲᱟᱣ ᱟᱠᱟᱱᱟ 4969᱾ ᱞᱟᱦᱟ ᱦᱤᱞᱚᱜ ᱱᱚᱣᱟ ᱨᱮᱱᱟᱜ ᱞᱮᱠᱷᱟ ᱛᱟᱦᱮᱸ ᱠᱟᱱᱟ 4084᱾ ᱱᱟᱯᱟᱭ ᱟᱠᱟᱱᱟ ᱠᱚ 17,734 ᱡᱚᱱᱟ, ᱜᱚᱡ ᱟᱠᱟᱱᱟ ᱠᱚ 34 ᱡᱚᱱᱟ᱾ ᱠᱳᱞᱠᱟᱛᱟ ᱨᱮ ᱱᱚᱣᱟ ᱚᱠᱛᱚ ᱨᱮ 654 ᱡᱚᱱᱟ ᱱᱟᱣᱟ ᱠᱟᱨᱛᱮ ᱠᱚ ᱯᱟᱲᱟᱣ ᱟᱠᱟᱱᱟ᱾ ᱩᱛᱛᱚᱨ 24 ᱯᱚᱨᱜᱚᱱᱟ ᱨᱮ 667, ᱫᱚᱠᱷᱤᱱ 24 ᱯᱚᱨᱜᱚᱱᱟ ᱨᱮ 409, ᱵᱤᱨᱵᱷᱩᱢ ᱨᱮ 319, ᱵᱟᱸᱠᱩᱲᱟ ᱨᱮ ᱱᱚᱣᱟ ᱨᱮᱱᱟᱜ ᱞᱮᱠᱷᱟ 281᱾ ᱯᱚᱨᱤᱠᱪᱷᱟ ᱯᱮ ᱪᱟᱨᱪᱟ ᱨᱮᱭᱟᱜ ᱢᱚᱬᱮ ᱟᱱᱟᱜ ᱠᱷᱮᱯ ᱞᱟᱹᱜᱤᱫ ᱧᱩᱛᱩᱢ ᱥᱮᱵᱮᱫ ᱨᱮᱱᱟᱜ ᱛᱮᱦᱮᱧ ᱜᱮ ᱢᱩᱪᱟᱹᱫ ᱢᱟᱦᱟ᱾ ᱯᱷᱮᱵᱽᱨᱩᱣᱟᱨᱤ ᱪᱟᱸᱫᱚ ᱨᱮ ᱱᱚᱣᱟ ᱟᱠᱷᱲᱟ ᱫᱚ ᱦᱩᱭᱩᱜᱚᱜᱼᱟ᱾ ᱥᱮᱪᱮᱫ ᱫᱚᱯᱛᱚᱨ ᱮ ᱢᱮᱱ ᱟᱠᱟᱫᱟ, 2021 ᱥᱟᱞᱮ ᱞᱮᱠᱟᱜᱮ ᱱᱮᱥᱚᱜ ᱦᱚᱸ ᱯᱚᱨᱤᱠᱠᱷᱟ ᱨᱮᱱᱟᱜ ᱪᱟᱨᱪᱟ ᱦᱩᱭᱩᱜᱚᱜᱼᱟ ᱚᱱᱞᱟᱭᱤᱱ ᱛᱟᱞᱟᱛᱮ᱾ 9 ᱠᱷᱚᱱᱟᱜ 12 ᱪᱟᱱᱟᱪ ᱨᱮᱱ ᱯᱟᱹᱴᱷᱩᱣᱟᱹ, ᱢᱟᱪᱮᱛ ᱟᱨ ᱜᱟᱹᱞᱤᱢ ᱠᱚ ᱱᱚᱣᱟ ᱟᱠᱷᱲᱟ ᱨᱮ ᱢᱟᱨᱟᱝ ᱢᱚᱱᱛᱨᱤ ᱥᱟᱶ ᱥᱚᱡᱷᱮ ᱜᱟᱞᱢᱟᱨᱟᱣ ᱠᱟᱛᱮ ᱟᱯᱱᱮᱭᱟᱜ ᱢᱚᱛᱟᱢᱚᱛ ᱠᱚ ᱪᱟᱯᱟᱞ ᱫᱟᱲᱮᱭᱟᱜᱼᱟ᱾ ᱚᱱᱞᱟᱭᱤᱱ ᱦᱮᱯᱨᱟᱣ ᱛᱟᱞᱟᱛᱮ ᱴᱷᱟᱶ ᱦᱟᱢᱮᱴᱤᱭᱟᱹ ᱠᱚᱠᱚ ᱵᱟᱪᱷᱟᱣ ᱠᱚᱣᱟ᱾ ᱠᱳᱪᱵᱤᱦᱟᱨ ᱱᱟᱜᱟᱨ ᱨᱮᱭᱟᱜ ᱠᱚᱞᱟᱵᱟᱜᱟᱱ ᱴᱚᱴᱷᱟ ᱨᱮ ᱛᱮᱦᱮᱧ ᱥᱮᱛᱟᱜ ᱢᱤᱫ ᱪᱮᱴᱨᱟ ᱫᱟᱬᱟ ᱵᱟᱲᱟᱜ ᱠᱚ ᱧᱮᱞ ᱠᱮᱫᱮ ᱨᱮ ᱪᱩᱢᱩᱞ ᱥᱤᱨᱡᱟᱹᱣ ᱟᱠᱟᱱᱟ᱾ ᱩᱨᱱᱤ ᱫᱚᱯᱛᱚᱨ ᱨᱮ ᱠᱷᱚᱵᱚᱨ ᱮᱢ ᱛᱟᱭᱚᱢ ᱠᱟᱹᱢᱤᱭᱟᱹ ᱫᱚ ᱩᱱᱤ ᱪᱮᱴᱨᱟ ᱡᱟᱹᱯᱤᱫ ᱨᱟᱱ ᱠᱚ ᱮᱢᱟᱫᱮ ᱛᱮ ᱠᱷᱟᱧᱪᱟ ᱨᱮᱠᱚ ᱥᱤᱧ ᱯᱚᱴᱚᱢ ᱠᱮᱫᱮᱭᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱥᱟᱶᱦᱮᱫ ᱟᱠᱷᱲᱟ ᱠᱤᱸᱫᱤᱨᱤ᱾ ᱥᱟᱶᱦᱮᱫ ᱟᱠᱷᱲᱟ ᱠᱤᱸᱫᱤᱨᱤ ᱨᱮ ᱮᱛᱚᱦᱚᱵ ᱨᱮᱫᱚ ᱟᱸᱡᱚᱢ ᱛᱟᱵᱚᱱ ᱯᱮ ᱠᱟᱹᱦᱱᱤ ᱰᱟᱺᱜᱩᱣᱟᱹ ᱥᱟᱦᱮᱵᱽ᱾ ᱠᱟᱹᱦᱱᱤ ᱫᱚᱭ ᱞᱟᱹᱭ ᱮᱫᱟ ᱜᱳᱨᱟᱪᱟᱸᱫᱽ ᱢᱩᱨᱢᱩ᱾ ᱰᱟᱺᱜᱩᱣᱟᱹ ᱥᱟᱦᱮᱵᱽ᱾ ᱥᱟᱦᱮᱵᱽ ᱫᱚᱵᱚᱱ ᱧᱮᱞ ᱟᱠᱟᱫ ᱠᱚᱣᱟ, ᱢᱮᱱᱠᱷᱟᱱ ᱰᱟᱺᱜᱩᱣᱟᱹ ᱥᱟᱦᱮᱵᱽ ᱵᱚᱱ ᱧᱮᱞ ᱟᱠᱟᱫ ᱠᱚᱣᱟ ᱡᱟᱦᱟᱸ ᱛᱤᱥ? ᱢᱤᱫ ᱪᱟᱸᱫᱚ ᱜᱟᱱ ᱢᱟᱲᱟᱝ ᱤᱱᱴᱟᱨᱵᱷᱤᱭᱩ ᱛᱟᱦᱮᱸ ᱠᱟᱱ ᱛᱤᱧᱟᱹ ᱠᱳᱞᱠᱟᱛᱟ ᱨᱮᱭᱟᱜ ᱢᱤᱫᱴᱟᱝ ᱠᱮᱱᱫᱨᱤᱭᱚ ᱥᱚᱨᱠᱟᱨ ᱚᱯᱷᱤᱥ ᱨᱮ᱾ ᱚᱸᱰᱮ ᱪᱟᱞᱟᱣ ᱠᱟᱛᱮ ᱠᱟᱜᱚᱡᱽ ᱯᱚᱛᱨᱚ ᱠᱚ ᱵᱷᱮᱨᱤᱯᱷᱟᱭ ᱠᱚᱨᱟᱣ ᱦᱩᱭᱩᱜ ᱠᱟᱱᱟ ᱢᱤᱫ ᱴᱷᱮᱱ᱾ ᱟᱵᱚᱨᱮᱱ ᱜᱮ ᱢᱤᱫ ᱵᱟᱨ ᱥᱟᱱᱛᱟᱲ ᱵᱚᱭᱦᱟ ᱠᱚ ᱠᱟᱹᱢᱤ ᱠᱟᱱᱟ᱾ ᱩᱱᱠᱩ ᱚᱠᱛᱮ ᱱᱟᱹᱯᱤᱛ ᱚᱠᱟᱨᱮ ᱪᱟᱞᱟᱜ ᱦᱩᱭᱩᱜᱼᱟ, ᱚᱠᱚᱭ ᱴᱷᱮᱱ ᱪᱟᱞᱟᱜ ᱦᱩᱭᱩᱜᱼᱟ, ᱱᱚᱝᱠᱟᱱ ᱠᱟᱛᱷᱟ ᱠᱚ ᱠᱩᱞᱤ ᱵᱟᱲᱟ ᱦᱩᱭᱩᱜ ᱠᱟᱱᱟ᱾ ᱩᱱᱨᱮ ᱵᱟᱨ ᱦᱚᱲ ᱥᱟᱱᱛᱟᱲ ᱵᱚᱭᱦᱟ ᱛᱟᱞᱟᱨᱮ ᱟᱹᱠᱤᱱ ᱜᱮᱠᱤᱱ ᱠᱩᱯᱩᱞᱤ ᱠᱟᱱᱟ, "ᱦᱮᱸᱭᱟ, ᱱᱚᱣᱟ ᱫᱚ ᱰᱟᱺᱜᱩᱣᱟᱹ ᱥᱟᱦᱮᱵᱽ ᱴᱷᱮᱱ ᱤᱫᱤ ᱦᱩᱭᱩᱜᱼᱟ ᱵᱟᱝ?" ᱵᱚᱦᱚᱜ ᱰᱚᱵᱚᱜ ᱠᱟᱛᱮ ᱟᱨ ᱢᱤᱫ ᱦᱚᱲᱮ ᱛᱮᱞᱟ ᱠᱮᱫ ᱠᱷᱟᱱ ᱞᱟᱦᱟ ᱛᱮᱱᱤᱡ ᱤᱧᱮ ᱢᱮᱛᱟᱫᱤᱧᱟ, "ᱚᱸᱰᱮ ᱰᱟᱺᱜᱩᱣᱟᱹ ᱥᱟᱦᱮᱵᱽ ᱴᱷᱮᱱ ᱤᱫᱤ ᱢᱮ᱾" ᱮᱱᱠᱷᱟᱱ ᱤᱧ ᱫᱚ ᱰᱟᱺᱜᱩᱣᱟᱹ ᱥᱟᱦᱮᱵᱽ ᱴᱷᱮᱱᱤᱧ ᱪᱟᱞᱟᱣ ᱮᱱᱟ᱾ ᱤᱱᱴᱟᱨᱵᱷᱤᱭᱩ ᱦᱚᱸᱧ ᱮᱢ ᱠᱮᱫᱟ, ᱥᱟᱦᱮᱵᱽ ᱦᱚᱸᱧ ᱧᱮᱞ ᱠᱮᱫᱮᱭᱟ᱾ ᱢᱮᱱᱠᱷᱟᱱ ᱪᱤᱠᱟᱹᱛᱮᱭ ᱰᱟᱺᱜᱩᱣᱟᱹ ᱥᱟᱦᱮᱵᱽ ᱮᱱᱟ, ᱚᱱᱟ ᱠᱟᱛᱷᱟ ᱛᱚᱞᱟᱥ ᱠᱟᱛᱮ ᱟᱯᱮ ᱥᱟᱢᱟᱝ ᱨᱤᱧ ᱥᱚᱫᱚᱨ ᱠᱮᱫᱟ᱾ ᱱᱟᱣᱟ ᱯᱮᱲᱟ ᱠᱚ ᱦᱮᱡ ᱞᱮᱱᱟ ᱡᱷᱟᱯᱟᱵᱟᱹᱫᱽ ᱟᱛᱳ ᱨᱮ ᱞᱚᱜᱮᱱ ᱴᱩᱰᱩᱣᱟᱜ ᱨᱮᱸᱜᱮᱡ ᱚᱲᱟᱜ ᱨᱮ᱾ ᱯᱮᱲᱟ ᱠᱚᱫᱚ ᱱᱟᱭ ᱱᱟᱯᱟᱭ ᱛᱮ ᱥᱟᱨ ᱥᱟᱹᱜᱩᱱ ᱠᱚ ᱧᱟᱢ ᱟᱠᱟᱫᱟ᱾ ᱠᱩᱲᱤ ᱜᱤᱫᱽᱨᱟᱹ ᱠᱚᱞᱯᱚᱱᱟ ᱢᱟᱹᱭ ᱧᱮᱞᱛᱮ ᱯᱮᱲᱟ ᱠᱚᱫᱚ ᱠᱚ ᱠᱩᱥᱤ ᱥᱟᱹᱛ ᱟᱠᱟᱱᱟ᱾ ᱪᱮᱫᱟᱜ ᱵᱟᱭ ᱠᱩᱥᱤᱜᱼᱟ? ᱠᱟᱭᱨᱟ ᱯᱚᱦᱟ ᱞᱮᱠᱟ ᱞᱮᱣᱮᱨ ᱠᱚᱫᱚᱨ ᱦᱟᱨᱟᱜ ᱦᱚᱲᱢᱚ, ᱥᱟᱡᱽ ᱞᱮᱱᱠᱷᱟᱱ ᱵᱤᱨ ᱢᱟᱨᱟᱜ ᱦᱚᱸ ᱵᱷᱟᱜᱟᱜᱼᱟ᱾ ᱚᱱᱠᱟᱱ ᱠᱩᱲᱤ ᱜᱤᱫᱽᱨᱟᱹ ᱧᱮᱞᱛᱮ ᱡᱟᱦᱟᱸᱭ ᱵᱟᱭ ᱠᱩᱥᱤᱜᱼᱟ, ᱩᱱᱤ ᱫᱚ ᱦᱚᱲ ᱜᱮ ᱵᱟᱝ ᱠᱟᱱᱟᱭ᱾ ᱜᱚᱲᱚᱢ ᱦᱟᱲᱟᱢ ᱜᱟᱡᱩᱭ ᱢᱮᱱ ᱵᱚᱞᱮᱥᱠᱟᱢ, ᱱᱚᱝᱠᱟᱱ ᱪᱮᱦᱨᱟ ᱠᱩᱲᱤ ᱜᱤᱫᱽᱨᱟᱹ ᱧᱮᱞᱛᱮ ᱡᱟᱦᱟᱸᱭ ᱵᱟᱭ ᱠᱩᱥᱤᱜᱼᱟ, ᱩᱱᱤ ᱫᱚ ᱢᱮᱫ ᱨᱮ ᱯᱚᱰᱚ ᱡᱚ ᱠᱟᱣᱫᱮᱭᱟ᱾ ᱠᱚᱞᱯᱚᱱᱟ ᱢᱟᱹᱭ ᱨᱮᱱ ᱱᱟᱣᱟ ᱯᱮᱲᱟ ᱡᱷᱚᱛᱚ ᱜᱮ ᱢᱮᱫ ᱧᱮᱞ ᱛᱮᱠᱚ ᱠᱩᱥᱤ ᱞᱮᱱ ᱨᱮᱦᱚᱸ, ᱢᱚᱱᱮ ᱛᱮᱫᱚ ᱵᱟᱝ ᱠᱚ ᱠᱩᱥᱤ ᱥᱟᱹᱛ ᱟᱠᱟᱱᱟ᱾ ᱠᱳᱞᱠᱟᱛᱟ ᱨᱮᱠᱚ ᱛᱟᱦᱮᱱᱟ ᱠᱚᱞᱯᱚᱱᱟ ᱢᱟᱹᱭ ᱨᱮᱱ ᱦᱩᱭᱩᱜ ᱦᱚᱧᱦᱟᱨ ᱨᱚᱵᱤᱞᱳᱪᱚᱱ ᱦᱟᱸᱥᱫᱟ ᱟᱜ ᱢᱮᱱ ᱠᱟᱛᱷᱟ, ᱵᱟᱞᱟᱭᱟ ᱵᱟᱝ ᱠᱚ ᱡᱚᱲᱚᱜ ᱠᱟᱱᱟ᱾ ᱦᱩᱭᱩᱜ ᱦᱟᱱᱦᱟᱨ ᱨᱟᱹᱭᱢᱩᱱᱤᱭᱟᱜ ᱠᱟᱛᱷᱟ, ᱚᱲᱟᱜ ᱫᱩᱣᱟᱹᱨ ᱛᱮᱠᱚ ᱠᱷᱟᱴᱚ ᱜᱮᱭᱟ, ᱦᱚᱯᱚᱱᱤᱧ ᱥᱟᱫ ᱟᱦᱞᱟᱫ ᱡᱟᱦᱟᱸ ᱛᱤᱥ ᱠᱚᱭ ᱥᱮᱱ ᱞᱮᱱᱠᱷᱟᱱ ᱚᱠᱟᱨᱮ ᱫᱩᱲᱩᱵ ᱛᱤᱸᱜᱩᱱᱟ? ᱱᱤᱪᱷᱩ ᱢᱤᱫᱴᱟᱝ ᱞᱮᱯᱮ ᱞᱮᱯᱮ ᱚᱲᱟᱜ ᱛᱟᱠᱚ᱾ ᱟᱨᱦᱚᱸ ᱵᱟᱨᱜᱷᱩᱴᱩ ᱟᱛᱳ ᱨᱮ ᱟᱨ ᱢᱤᱫᱴᱟᱝ ᱵᱟᱹᱦᱩ ᱠᱤᱱ ᱧᱮᱞ ᱟᱠᱟᱫᱮᱭᱟ᱾ ᱩᱱᱠᱩ ᱫᱚ ᱱᱟᱥᱮᱱᱟᱜ ᱠᱚ ᱠᱮᱴᱮᱡ ᱧᱚᱜ ᱜᱮᱭᱟ᱾ ᱩᱱᱠᱩ ᱫᱚᱠᱚ ᱢᱮᱱ ᱟᱠᱟᱫᱟ, ᱟᱵᱚᱱᱤᱡ ᱦᱚᱯᱚᱱ ᱟᱹᱵᱤᱱ ᱢᱟᱲᱟᱝ ᱠᱩᱥᱤ ᱥᱟᱹᱛ ᱞᱮᱱ ᱵᱤᱱ, ᱟᱞᱮ ᱫᱚ ᱨᱮᱵᱮᱱ ᱜᱮ᱾ ᱨᱟᱭᱵᱟᱨ ᱡᱷᱟᱵᱩ ᱠᱩᱢᱟᱹᱝ ᱱᱚᱝᱠᱟᱱ ᱦᱟᱹᱵᱩ ᱪᱟᱵᱩᱜ ᱠᱟᱛᱷᱟ ᱟᱸᱡᱚᱢ ᱠᱟᱛᱮ ᱟᱹᱰᱤ ᱟᱸᱴ ᱮᱴᱠᱮᱴᱚᱬᱮ ᱨᱮ ᱧᱩᱨ ᱧᱟᱢᱮᱱ ᱞᱮᱠᱟᱭ ᱟᱴᱠᱟᱨ ᱮᱫᱟ᱾ ᱮᱱᱛᱮ ᱨᱮᱦᱚᱸ ᱡᱷᱟᱵᱩᱭ ᱢᱮᱱ ᱠᱮᱫᱟ, ᱟᱵᱚ ᱢᱟᱵᱚᱱ ᱥᱮᱱ ᱞᱮᱱ ᱵᱟᱹᱦᱩ ᱧᱮᱞ, ᱮᱱᱠᱷᱟᱱ ᱵᱟᱹᱦᱩ ᱚᱲᱟᱜ ᱦᱚᱲ ᱢᱤᱫ ᱫᱷᱟᱣ ᱠᱚ ᱦᱮᱡ ᱦᱚᱪᱚᱣᱟᱱ ᱥᱮ᱾ ᱨᱚᱵᱤ ᱮᱨᱟᱛ ᱨᱟᱹᱭᱢᱩᱱᱤᱭ ᱢᱮᱱ ᱠᱮᱫᱟ, ᱦᱳᱭ, ᱤᱧ ᱦᱚᱸ ᱚᱱᱟᱜᱤᱧ ᱢᱮᱱᱟ ᱢᱮᱱᱛᱮ᱾ ᱩᱱ ᱛᱮᱜᱮ ᱵᱷᱟᱜᱮ ᱞᱮᱠᱟ ᱩᱭᱦᱟᱹᱨ ᱵᱟᱲᱟ ᱨᱮᱭᱟᱜ ᱚᱠᱛᱚ ᱠᱚᱵᱚᱱ ᱧᱟᱢᱟ, ᱟᱨ ᱵᱟᱹᱵᱩ ᱥᱟᱦᱮᱵᱽᱨᱟᱢ ᱦᱚᱸ ᱩᱱ ᱛᱮᱜᱮ ᱪᱟᱹᱠᱨᱤ ᱠᱷᱚᱱᱮ ᱨᱩᱣᱟᱹᱲᱟ, ᱩᱱᱤᱭᱟᱜ ᱢᱚᱛᱟᱢᱚᱛ ᱦᱚᱸᱵᱚᱱ ᱟᱸᱡᱚᱢ ᱛᱟᱭᱟ᱾ ᱥᱟᱦᱮᱵᱽᱨᱟᱢ ᱦᱟᱸᱥᱫᱟ ᱜᱚᱢᱠᱮ ᱟᱭᱟᱜ ᱧᱩᱛᱩᱢ ᱨᱮᱭᱟᱜ ᱥᱟᱹᱨᱤ ᱢᱟᱹᱱ ᱮ ᱫᱚᱦᱚ ᱟᱠᱟᱫ ᱛᱟᱭᱟ᱾ ᱩᱱᱤ ᱫᱚ ᱧᱩᱛᱩᱢ ᱛᱮᱦᱚᱸ ᱡᱮᱢᱚᱱ ᱚᱯᱷᱤᱥ ᱨᱮ ᱢᱟᱨᱟᱝ ᱚᱯᱷᱤᱥᱟᱨ ᱠᱟᱛᱮ ᱚᱱᱠᱟᱜᱮ ᱡᱚᱛᱚ ᱠᱚᱭᱤᱡ ᱥᱟᱦᱮᱵᱽ ᱮ ᱦᱩᱭ ᱟᱠᱟᱱᱟ᱾ ᱚᱯᱷᱤᱥ ᱨᱮ ᱟᱭᱟᱜ ᱠᱟᱛᱷᱟ ᱡᱚᱛᱚ ᱦᱚᱲ ᱠᱚ ᱢᱟᱱᱟᱣ ᱵᱟᱛᱟᱣ ᱨᱮᱦᱚᱸ, ᱚᱲᱟᱜ ᱨᱮᱫᱚ ᱟᱡ ᱵᱟᱵᱟᱭᱤᱡ ᱦᱚᱯᱚᱱ ᱥᱟᱦᱮᱵᱽ ᱠᱩᱱᱩ ᱜᱮ ᱢᱮᱱᱟᱭᱟ᱾ ᱚᱱᱟᱛᱮ ᱨᱚᱵᱤᱭ ᱞᱟᱹᱭ ᱠᱮᱫᱟ, ᱥᱟᱦᱮᱵᱽ ᱠᱩᱱᱩ ᱫᱚ ᱟᱨᱦᱚᱸ ᱪᱮᱫ ᱮᱢ ᱢᱮᱱᱟ? ᱟᱞᱟᱝᱟᱜ ᱠᱩᱥᱤ ᱠᱷᱟᱱ ᱜᱮ ᱟᱡ ᱦᱚᱸ ᱠᱩᱥᱤ ᱜᱮ᱾ ᱮᱸᱜᱟᱛ ᱟᱯᱟᱛᱟᱜ ᱠᱟᱛᱷᱟ ᱪᱮᱛᱟᱱ ᱛᱤᱥ ᱦᱚᱸ ᱠᱟᱛᱷᱟ ᱵᱟᱭ ᱨᱚᱲ ᱟᱠᱟᱫᱟ ᱟᱨ ᱱᱤᱛ ᱦᱚᱸ ᱵᱟᱭ ᱨᱚᱲᱟ᱾ ᱨᱟᱭᱵᱟᱨ ᱡᱷᱟᱵᱩᱭ ᱢᱮᱱ ᱠᱮᱫᱟ, ᱛᱟᱦᱚᱞᱮ ᱫᱟᱨᱟᱠᱟᱱ ᱨᱳᱵᱵᱟᱨ ᱥᱮᱫ ᱠᱚ ᱦᱮᱡ ᱦᱚᱪᱚᱣᱟᱱ᱾ ᱨᱟᱹᱭᱢᱩᱱᱤᱭ ᱢᱮᱱ ᱠᱮᱫᱟ, ᱦᱮᱸ, ᱦᱮᱸ, ᱨᱳᱵᱵᱟᱨ ᱜᱮᱠᱚ ᱦᱮᱡ ᱦᱚᱪᱚᱣᱟᱱ᱾ ᱟᱵᱚ ᱛᱚ ᱟᱨ ᱦᱟᱺᱰᱤ ᱤᱥᱤᱱ ᱫᱤᱱ ᱫᱚ ᱵᱟᱝ ᱦᱩᱭᱩᱜ ᱠᱟᱱ ᱛᱟᱵᱚᱱᱟ᱾ ᱡᱷᱟᱵᱩᱭ ᱢᱮᱱ ᱠᱮᱫᱟ, ᱛᱚᱵᱮ ᱡᱷᱟᱯᱟᱰᱤ ᱦᱚᱲ ᱫᱚ ᱦᱟᱺᱰᱤ ᱧᱩ ᱛᱮᱫᱚ ᱠᱚ ᱡᱤᱭᱟᱹᱫᱟ ᱜᱮᱭᱟ᱾ ᱮᱱᱦᱤᱞᱳᱜ ᱠᱚ ᱡᱮᱦᱮ ᱡᱚᱵᱮ ᱜᱚᱫ ᱠᱤᱫᱤᱧᱟ᱾ ᱨᱟᱹᱭᱢᱩᱱᱤ ᱚᱲᱟᱜ ᱠᱚᱨᱮᱱᱟᱜ ᱠᱟᱹᱢᱤ ᱛᱩᱞᱩᱡ ᱮ ᱢᱮᱱ ᱠᱮᱫᱟ, ᱚᱱᱠᱟ ᱧᱩ ᱫᱚ ᱵᱟᱝ ᱵᱩᱜᱤᱭᱟ᱾ ᱦᱮᱸᱫᱟ ᱵᱟᱹᱵᱩ, ᱦᱚᱯᱚᱱ ᱵᱟᱹᱵᱩ ᱦᱚᱧᱦᱟᱨ ᱛᱮᱫ ᱫᱚ ᱪᱮᱫ ᱞᱮᱠᱟᱭ ᱧᱩᱭᱟ? ᱤᱱᱟᱹ ᱚᱠᱛᱚ ᱨᱮ "ᱨᱚᱵᱤᱫᱟ, ᱨᱚᱵᱤᱫᱟ" ᱠᱟᱛᱮ ᱨᱚᱵᱤᱡ ᱚᱯᱷᱤᱥ ᱜᱟᱛᱮ ᱥᱩᱱᱤᱞ ᱮ ᱵᱚᱞᱚ ᱦᱮᱡ ᱮᱱᱟ᱾ ᱨᱚᱵᱤᱭ ᱢᱮᱱ ᱜᱚᱫ ᱠᱮᱫᱟ, "ᱥᱩᱱᱤᱞ ᱵᱚᱠᱚᱧ, ᱢᱟ ᱱᱚᱛᱮ ᱜᱮ ᱫᱮᱞᱟ ᱫᱩᱲᱩᱵ ᱢᱮ᱾" ᱨᱚᱵᱤ ᱮᱨᱟ ᱛᱨᱟᱹᱭᱢᱚᱱᱤ ᱵᱟᱦᱨᱮ ᱨᱮᱭᱟᱜ ᱪᱮᱭᱟᱨ ᱛᱩᱞᱟᱹᱣ ᱠᱟᱛᱮ ᱢᱤᱫ ᱠᱚᱬ ᱨᱮ ᱫᱚᱦᱚ ᱠᱮᱫᱟ ᱟᱨ ᱮ ᱢᱮᱱ ᱠᱮᱫᱟ, "ᱢᱟ ᱵᱟᱹᱵᱩ, ᱫᱩᱲᱩᱵ ᱢᱮ᱾" ᱥᱩᱱᱤᱞ ᱫᱚ ᱞᱟᱦᱟᱛᱮ ᱢᱤᱫ ᱵᱟᱨ ᱫᱷᱟᱣ ᱨᱚᱵᱤ ᱛᱟᱠᱚᱣᱟᱜ ᱵᱟᱥᱟ ᱛᱮ ᱦᱮᱡ ᱟᱠᱟᱱ ᱨᱮᱦᱚᱸ ᱡᱷᱟᱵᱩ ᱥᱟᱶ ᱧᱮᱯᱮᱞ ᱫᱚ ᱵᱟᱝ ᱦᱩᱭ ᱟᱠᱟᱱ ᱛᱟᱭᱟ᱾ ᱚᱱᱟᱛᱮ ᱟᱹᱱᱟᱹᱲᱤ ᱧᱮᱞ ᱠᱟᱛᱮᱭ ᱢᱮᱱ ᱠᱮᱫᱟ, "ᱨᱚᱵᱤᱫᱟ, ᱱᱩᱭ ᱫᱚ ᱵᱟᱹᱧ ᱴᱷᱟᱹᱣᱠᱟᱹ ᱞᱮᱫᱮᱭᱟ, ᱚᱠᱚᱭ ᱠᱟᱱᱟᱭ?" "ᱳ, ᱦᱟᱱᱮ ᱚᱯᱷᱤᱥ ᱨᱮ ᱵᱟᱹᱧ ᱢᱮᱛᱟᱢ ᱠᱟᱱᱟ ᱡᱮ ᱢᱤᱥᱨᱟᱧ ᱡᱟᱶᱟᱭ ᱦᱚᱸ ᱦᱤᱡᱩᱜ ᱠᱟᱛᱷᱟ ᱢᱮᱱᱟᱜᱼᱟ, ᱱᱩᱭ ᱫᱚ ᱩᱱᱤ ᱠᱟᱱᱟᱭ᱾ ᱱᱟᱦᱟᱜ ᱱᱩᱭ ᱜᱮ ᱯᱮᱲᱟ ᱪᱤᱭᱟᱹ ᱥᱮ ᱨᱟᱭᱵᱟᱨ ᱞᱮᱠᱟᱛᱮ ᱞᱟᱦᱟ ᱟᱠᱟᱱᱟ᱾" "ᱳ ᱟᱪᱪᱷᱟ, ᱛᱟᱦᱚᱞᱮ ᱡᱟᱶᱟᱭ ᱛᱤ ᱨᱮᱵᱤᱱ ᱥᱮᱴᱮᱨ ᱟᱠᱟᱱᱟ? ᱱᱟᱯᱟᱭ ᱵᱟᱲᱟ ᱜᱮᱭᱟ ᱯᱮ ᱡᱟᱹᱱᱤᱡ?" ᱡᱷᱟᱵᱩ ᱥᱮᱫ ᱪᱚᱴ ᱯᱷᱮᱰ ᱠᱚᱭᱚᱜ ᱠᱟᱛᱮ ᱠᱩᱞᱤ ᱠᱮᱫᱮᱭᱟ ᱥᱩᱱᱤᱞ᱾ "ᱦᱮᱸ, ᱥᱚᱭᱫᱚᱢ ᱫᱚᱞᱮ ᱱᱟᱯᱟᱭ ᱜᱮᱭᱟ, ᱟᱫᱚ ᱟᱹᱵᱤᱱ ᱜᱮ ᱚᱠᱟ ᱞᱮᱠᱟ?" "ᱦᱮᱸ, ᱟᱞᱮ ᱦᱚᱸ ᱱᱟᱯᱟᱭ ᱜᱮ᱾" ᱡᱷᱟᱵᱩ ᱫᱚ ᱡᱩᱛ ᱧᱚᱜ ᱜᱩᱲᱩ ᱥᱩᱲᱩ ᱫᱩᱲᱩᱵ ᱥᱟᱢᱴᱟᱣ ᱠᱟᱛᱮ ᱠᱟᱹᱴᱤᱡ ᱮ ᱛᱷᱤᱨ ᱧᱚᱜ ᱮᱱᱟ᱾ ᱢᱚᱱᱮᱭ ᱤᱫᱤ ᱟᱹᱜᱩᱭᱮᱫᱟ, ᱥᱩᱱᱤᱞ ᱵᱟᱹᱵᱩ ᱫᱚᱦᱲᱟᱭ ᱠᱩᱞᱤᱭᱮᱭᱟ ᱥᱮ ᱵᱟᱝ᱾ ᱟᱛᱳ ᱚᱲᱟᱜ ᱦᱚᱲ ᱠᱟᱹᱴᱤᱡ ᱥᱚᱦᱚᱨ ᱵᱟᱡᱟᱨ ᱦᱚᱲ ᱥᱟᱶ ᱜᱟᱞᱢᱟᱨᱟᱣ ᱚᱯᱚᱥᱚᱴᱚ ᱜᱮ ᱟᱴᱠᱟᱨᱟ᱾ ᱤᱱᱟᱹᱛᱮ ᱨᱟᱹᱭᱢᱩᱱᱤ ᱪᱟ ᱵᱮᱱᱟᱣ ᱠᱟᱛᱮᱭ ᱟᱹᱜᱩ ᱠᱮᱫᱟ᱾ ᱪᱟ ᱥᱤᱲᱩᱵ ᱥᱤᱲᱩᱵ ᱟᱛᱮ ᱨᱚᱵᱤᱭ ᱢᱮᱱ ᱠᱮᱫᱟ, "ᱦᱮᱸ ᱜᱳ, ᱢᱟᱥᱮ ᱞᱟᱹᱭ ᱵᱤᱱ, ᱡᱷᱟᱯᱟ ᱵᱟᱹᱫᱽ ᱨᱮᱱ ᱯᱮᱲᱟ ᱯᱮᱲᱟᱜᱼᱟ ᱥᱮ ᱵᱟᱹᱨᱩᱜᱷᱩᱴᱩ ᱨᱮᱵᱚᱱ ᱯᱮᱲᱟᱜᱼᱟ?" ᱡᱷᱟᱵᱩ ᱱᱚᱝᱠᱟᱱ ᱠᱩᱠᱞᱤ ᱫᱚ ᱵᱟᱭ ᱟᱸᱥ ᱞᱮᱱ ᱛᱟᱦᱮᱸᱫ᱾ ᱟᱡ ᱫᱚ ᱨᱟᱭᱵᱟᱹᱥᱤᱭᱟᱹ, ᱱᱤᱴ ᱠᱟᱛᱷᱟᱭ ᱤᱫᱤ ᱟᱹᱜᱩᱭᱟ, ᱢᱚᱛᱟᱢᱚᱛ ᱮᱢᱚᱜ ᱫᱚ ᱵᱟᱝ ᱴᱷᱤᱠ ᱜᱮ ᱵᱩᱡᱷᱟᱹᱣ ᱠᱮᱫᱟ᱾ ᱚᱱᱟᱛᱮ ᱠᱟᱯ ᱨᱮᱭᱟᱜ ᱪᱟ ᱥᱤᱲᱩᱵ ᱪᱟᱵᱟ ᱠᱟᱛᱮ ᱢᱮᱱ ᱠᱮᱫᱟ, "ᱟᱹᱞᱤᱧ ᱫᱚ ᱚᱦᱚᱞᱤᱧ ᱞᱟᱹᱭ ᱠᱮᱭᱟ, ᱛᱚᱵᱮ ᱧᱮᱞ ᱛᱮᱫᱚ ᱡᱷᱟᱯᱟ ᱵᱟᱹᱫᱽ ᱨᱮᱱ ᱵᱟᱹᱦᱩ ᱜᱤᱫᱽᱨᱟᱹ ᱜᱮᱭ ᱢᱚᱡᱟ᱾" ᱨᱟᱹᱭᱢᱩᱱᱤ ᱱᱚᱝᱠᱟᱱ ᱛᱟᱠ ᱧᱟᱢ ᱠᱟᱛᱮ ᱛᱷᱤᱨ ᱵᱟᱭ ᱛᱟᱦᱮᱸ ᱫᱟᱲᱮᱭᱟᱫᱟ᱾ ᱨᱚᱵᱤᱭᱟᱜ ᱠᱚᱬᱮ ᱫᱷᱟᱨᱮ ᱯᱟᱞᱚᱝ ᱯᱟᱨᱠᱚᱢ ᱨᱮ ᱫᱩᱲᱩᱵ ᱥᱚᱡᱷᱮ ᱠᱟᱛᱮ ᱢᱮᱱ ᱠᱮᱫᱟ, "ᱦᱮᱸ, ᱠᱟᱛᱷᱟ ᱫᱚ ᱴᱷᱤᱠ ᱜᱮᱭᱟ, ᱡᱷᱟᱯᱟ ᱵᱟᱹᱫᱽ ᱨᱤᱱᱤᱡ ᱵᱟᱹᱦᱩ ᱜᱤᱫᱽᱨᱟᱹ ᱧᱮᱞ ᱡᱚᱝ ᱛᱮᱫᱚᱭ ᱵᱷᱟᱜᱮᱭᱟ᱾ ᱢᱮᱱᱠᱷᱟᱱ ᱡᱮᱨᱚᱠᱚᱢ ᱚᱲᱟᱜ ᱫᱩᱣᱟᱹᱨ ᱛᱟᱠᱚ, ᱛᱟᱛᱮ ᱢᱚᱱᱮ ᱦᱩᱭᱩᱜ ᱠᱟᱱᱟ ᱵᱟᱹᱵᱩ ᱞᱟᱹᱜᱤᱫ ᱟᱝᱴᱤ, ᱢᱚᱴᱚᱨ ᱥᱟᱭᱠᱮᱞ, ᱱᱚᱣᱟ ᱠᱚᱫᱚ ᱵᱟᱝ ᱠᱚ ᱮᱢ ᱫᱟᱲᱮᱭᱟᱜᱼᱟ᱾ ᱚᱱᱟ ᱵᱮᱜᱚᱨ ᱵᱟᱹᱦᱩ ᱥᱟᱶᱛᱮ ᱦᱚᱨᱚᱜ ᱟᱨ ᱜᱚᱭᱨᱟ, ᱵᱟᱥᱠᱟ, ᱯᱟᱞᱚᱝᱠᱚ, ᱱᱚᱣᱟ ᱠᱚ ᱚᱱᱛᱚᱛᱚ ᱮᱢᱚᱜ ᱞᱟᱹᱠ ᱠᱟᱱᱟ᱾" ᱥᱩᱱᱤᱞ ᱵᱟᱹᱵᱩᱭ ᱢᱮᱱ ᱠᱮᱫᱟ, "ᱡᱟᱦᱟᱸ ᱜᱮ ᱮᱱᱛᱮ, ᱨᱟᱭᱵᱟᱹᱥᱤᱭᱟᱹ ᱫᱚ ᱯᱷᱟᱨᱪᱟ ᱯᱷᱟᱨᱪᱤ ᱞᱟᱹᱭᱟᱭ ᱵᱷᱟᱜᱮᱭᱟ᱾ ᱟᱵᱚ ᱪᱮᱫ ᱪᱮᱫ ᱠᱚ ᱞᱟᱹᱠᱛᱤ ᱛᱟᱵᱚᱱ, ᱛᱤᱱᱟᱹᱜ ᱜᱟᱱ ᱵᱚᱱ ᱧᱟᱢ ᱠᱟᱱᱟ᱾" ᱨᱚᱵᱤ ᱵᱟᱱᱟᱨ ᱫᱷᱟᱨᱮ ᱜᱮ ᱧᱟᱢᱚᱜ ᱨᱮᱭᱟᱜ ᱟᱸᱥᱛᱮ ᱢᱚᱱᱮᱨᱮ ᱠᱟᱛᱷᱟᱭ ᱥᱚᱫᱚᱨ ᱠᱮᱫᱟ, "ᱤᱧ ᱫᱚᱧ ᱢᱮᱱ ᱮᱫᱟ, ᱡᱷᱟᱯᱟ ᱵᱟᱹᱫᱽ ᱨᱮᱦᱚᱸ ᱠᱟᱛᱷᱟ ᱥᱮᱱ ᱦᱚᱪᱚᱣᱟᱱ ᱟᱨ ᱵᱷᱟᱹᱨᱩᱜᱷᱩᱴᱩ ᱨᱮᱦᱚᱸ, ᱡᱮ ᱟᱝᱴᱤ, ᱢᱚᱴᱚᱨ ᱥᱟᱭᱠᱮᱞ, ᱜᱚᱭᱨᱟ, ᱵᱟᱥᱠᱟ, ᱯᱟᱞᱚᱝᱠᱚ ᱥᱟᱶᱛᱮᱱᱟᱜ ᱡᱤᱱᱤᱥ ᱠᱚ ᱮᱢᱚᱜ ᱢᱟ᱾ ᱡᱟᱦᱟᱸᱭ ᱨᱮᱱ ᱜᱮᱠᱚ ᱮᱢᱚᱜ ᱠᱚ ᱨᱮᱵᱮᱱᱟ, ᱚᱸᱰᱮ ᱜᱮᱵᱚᱱ ᱯᱮᱲᱟᱜᱼᱟ᱾ ᱥᱩᱱᱤᱞᱮ ᱢᱮᱱ ᱠᱮᱫᱟ, ᱢᱤᱫ ᱨᱚᱠᱚᱢ ᱫᱚ ᱵᱷᱟᱜᱮᱭᱮᱱ ᱜᱮᱭᱟ, ᱡᱟᱦᱟᱸ ᱵᱟᱝ ᱡᱟᱦᱟᱸ ᱴᱷᱮᱱ ᱫᱚ ᱞᱟᱜᱟᱜ ᱜᱮᱭᱟ᱾ ᱨᱟᱹᱭᱢᱚᱱᱤ ᱟᱭᱟᱜ ᱩᱭᱦᱟᱹᱨ ᱡᱚᱣᱟᱜ ᱠᱟᱱᱟ ᱟᱸᱥᱛᱮ ᱢᱚᱱᱮ ᱢᱚᱱᱮᱛᱮ ᱨᱟᱹᱥᱠᱟᱹ ᱠᱟᱛᱮ ᱡᱚᱢ ᱵᱟᱲᱟ ᱨᱮᱭᱟᱜ ᱮ ᱠᱩᱨᱩᱢᱩᱴᱩ ᱠᱮᱫᱟ᱾ ᱡᱷᱟᱯᱟ ᱵᱟᱹᱫᱽ ᱨᱮ ᱡᱷᱟᱵᱩ ᱟᱨ ᱞᱚᱜᱮᱱ ᱯᱟᱨᱠᱚᱢ ᱨᱮ ᱫᱩᱲᱩᱵ ᱠᱟᱛᱮ ᱵᱩᱜᱤ ᱵᱟᱹᱲᱤᱡ ᱠᱤᱱ ᱠᱩᱯᱩᱞᱤ ᱠᱟᱱᱟ᱾ ᱢᱤᱫ ᱞᱚᱴᱟ ᱫᱟᱜ ᱟᱹᱜᱩ ᱠᱟᱛᱮ ᱠᱚᱞᱯᱚᱱᱟ ᱢᱟᱹᱭ ᱮ ᱡᱚᱦᱟᱨᱟᱫ ᱠᱤᱱᱟᱭ᱾ ᱞᱚᱜᱮᱱ ᱨᱤᱱᱤᱡ ᱯᱤᱸᱰᱟᱹ ᱨᱮ ᱫᱩᱲᱩᱵ ᱠᱟᱛᱮ ᱠᱩᱞᱤ ᱠᱮᱫᱮᱭᱟ, ᱦᱮᱸᱫᱟ ᱵᱟᱹᱵᱩ, ᱪᱮᱫ ᱞᱮᱠᱟᱱ ᱠᱷᱚᱵᱚᱨ ᱫᱚᱢ ᱟᱹᱜᱩ ᱠᱮᱫᱟ ᱱᱟᱣᱟ ᱯᱮᱲᱟ ᱛᱚᱨᱚᱯ ᱠᱷᱚᱱ? ᱵᱟᱹᱵᱩ ᱡᱷᱟᱵᱩ ᱢᱚᱪᱟ ᱯᱮᱨᱮᱡ ᱯᱩᱸᱜᱤ ᱨᱮᱭᱟᱜ ᱫᱷᱩᱣᱟᱹ ᱟᱲᱟᱜ ᱠᱟᱛᱮ ᱢᱮᱱ ᱠᱮᱫᱟ, ᱟᱵᱮᱱ ᱫᱚ ᱚᱦᱚᱵᱮᱱ ᱴᱮᱠᱟᱥ ᱠᱮᱭᱟ᱾ ᱟᱝᱴᱤ, ᱢᱚᱴᱚᱨ ᱥᱟᱭᱠᱮᱞ, ᱜᱚᱭᱨᱟ, ᱵᱟᱥᱠᱟ, ᱯᱟᱞᱚᱝᱠᱚ, ᱱᱚᱣᱟ ᱠᱚᱠᱚ ᱧᱟᱢ ᱠᱟᱱᱟ᱾ ᱞᱚᱜᱮᱱ ᱱᱚᱝᱠᱟᱱ ᱠᱟᱛᱷᱟ ᱫᱚ ᱵᱟᱭ ᱟᱸᱥ ᱞᱮᱱ ᱛᱟᱦᱮᱸᱫ, ᱚᱱᱟᱛᱮᱭ ᱢᱮᱱ ᱠᱮᱫᱟ, ᱱᱚᱣᱟ ᱠᱚᱛᱚ ᱥᱮᱨᱣᱟ ᱨᱮᱭᱟᱜ ᱫᱚ ᱵᱟᱝ ᱠᱟᱱᱟ, ᱠᱷᱚᱡᱽ ᱞᱮᱱᱠᱷᱟᱱ ᱜᱮ ᱮᱢᱚᱜ ᱦᱩᱭᱩᱜᱼᱟ᱾ ᱞᱚᱜᱮᱱ ᱨᱤᱱᱤᱡ ᱮ ᱢᱮᱱ ᱠᱮᱫᱟ, ᱦᱮᱱᱟᱜ ᱦᱚᱲ ᱫᱚ ᱪᱮᱫᱟᱜ ᱵᱟᱝ ᱠᱚ ᱮᱢᱚᱜ ᱠᱟᱱᱟ? ᱟᱢᱟᱜ ᱫᱚ ᱦᱮᱱᱟᱜ ᱛᱟᱢᱟ, ᱫᱤᱱᱟᱹᱝ ᱥᱚᱞᱚᱝ ᱛᱮᱜᱮᱢ ᱪᱟᱵᱟᱭᱮᱫᱟ, ᱢᱤᱫ ᱯᱚᱭᱥᱟ ᱨᱮᱵᱮᱫ ᱠᱟᱛᱮ ᱵᱟᱢ ᱫᱚᱦᱚᱭᱟ᱾ ᱞᱚᱜᱮᱱ ᱮ ᱢᱮᱱ ᱠᱮᱫᱟ, ᱚᱱᱟ ᱠᱚᱫᱚ ᱪᱟᱹᱠᱨᱤ ᱵᱟᱹᱠᱨᱤ ᱦᱚᱲ ᱜᱮᱠᱚ ᱫᱟᱲᱮᱭᱟᱜᱼᱟ, ᱤᱧ ᱞᱮᱠᱟᱱ ᱛᱳᱭᱳ ᱡᱮᱰᱮᱨ ᱦᱟᱥᱟ ᱪᱟᱹᱥᱤ ᱫᱚᱠᱚ ᱚᱦᱚ ᱠᱮᱭᱟ᱾ ᱡᱷᱟᱵᱩ ᱱᱩᱱ ᱜᱷᱟᱹᱲᱤᱡ ᱛᱷᱤᱨ ᱨᱮᱭ ᱛᱟᱦᱮᱸ ᱠᱟᱱᱟ᱾ ᱱᱚᱝᱠᱟᱱ ᱠᱟᱛᱷᱟ ᱟᱸᱡᱚᱢ ᱠᱟᱛᱮ ᱢᱚᱱᱮ ᱦᱩᱭ ᱟᱫᱮᱭᱟ, ᱡᱚᱠᱷᱚᱱ ᱯᱮᱲᱟ ᱵᱟᱝ ᱜᱟᱱᱚᱜᱼᱟ, ᱛᱚᱵᱮ ᱵᱟᱹᱨᱩᱜᱷᱩᱴᱩ ᱨᱮᱭᱟᱜ ᱠᱟᱛᱷᱟ ᱦᱚᱸᱭ ᱞᱟᱹᱭ ᱛᱚᱨᱟ ᱟᱫᱟ᱾ ᱠᱚᱞᱯᱚᱱᱟ ᱜᱚᱲᱟ ᱫᱟᱱᱟᱝ ᱯᱟᱨᱠᱚᱢ ᱨᱮ ᱫᱩᱲᱩᱵ ᱠᱟᱛᱮ ᱡᱷᱚᱛᱚ ᱠᱟᱛᱷᱟᱭ ᱟᱸᱡᱚᱢ ᱠᱮᱫ ᱠᱷᱟᱱ ᱢᱚᱱᱮ ᱟᱹᱲᱤᱥ ᱟᱛᱮ ᱢᱮᱱ ᱠᱮᱫᱟ, ᱦᱚᱯᱚᱱ ᱵᱟ, ᱛᱚᱵᱮ ᱚᱸᱰᱮ ᱫᱚ ᱤᱠᱟᱹ ᱠᱟᱜ ᱢᱮ, ᱪᱤᱠᱟᱹ ᱛᱮᱵᱚᱱ ᱯᱮᱲᱟᱜᱼᱟ? ᱞᱚᱜᱮᱱ ᱮᱨᱟᱛ ᱛᱮᱫ ᱫᱚᱭ ᱢᱮᱛᱟᱭ ᱠᱟᱱᱟ, ᱫᱳ, ᱪᱮᱛᱟᱱ ᱠᱩᱞᱦᱤ ᱥᱮᱫ ᱧᱮᱞ ᱟᱹᱜᱩᱭ ᱢᱮ, ᱨᱟᱭᱵᱟᱨ ᱵᱚᱞᱮ ᱠᱟᱛᱷᱟ, ᱞᱟᱸᱜᱟ ᱨᱮᱸᱜᱮᱡ ᱮ ᱦᱮᱡ ᱟᱠᱟᱱᱟ᱾ ᱠᱚᱞᱯᱚᱱᱟ ᱟᱨ ᱵᱟᱹᱨᱩᱜᱷᱩᱴᱩ ᱨᱤᱱᱤᱡ ᱡᱷᱚᱨᱱᱟ ᱢᱤᱫ ᱛᱮ ᱥᱠᱩᱞ ᱦᱳᱥᱴᱮᱞ ᱨᱮᱠᱤᱱ ᱛᱟᱦᱮᱸ ᱠᱟᱱᱟ᱾ 10 ᱠᱤᱞᱳᱢᱤᱴᱟᱨ ᱥᱟᱺᱜᱤᱧ ᱟᱹᱛᱩ ᱛᱟᱹᱠᱤᱱ ᱨᱮᱦᱚᱸ ᱵᱟᱡᱟᱨ ᱠᱚᱨᱮ ᱫᱚᱠᱤᱱ ᱧᱟᱯᱟᱢ ᱜᱮᱭᱟ᱾ ᱟᱨ ᱚᱱᱠᱟ ᱧᱟᱯᱟᱢ ᱠᱟᱛᱮ ᱟᱹᱠᱤᱱᱟᱜ ᱧᱮᱞ ᱧᱮᱯᱮᱞ ᱠᱟᱛᱷᱟ ᱠᱤᱱ ᱜᱟᱯᱟᱞᱢᱟᱨᱟᱣ ᱛᱩᱫ ᱠᱮᱫᱟ ᱡᱮ ᱤᱱᱠᱩ ᱢᱤᱫ ᱯᱮᱲᱟ ᱜᱮ ᱛᱟᱦᱚᱞᱮ ᱵᱟᱱᱟ ᱦᱚᱲ ᱠᱚ ᱧᱮᱞ ᱟᱠᱟᱫ ᱠᱤᱱᱟ᱾ ᱩᱱ ᱨᱮᱜᱮ ᱡᱩᱠᱛᱤ ᱠᱟᱛᱮ ᱠᱤᱱ ᱴᱷᱟᱲᱚ ᱠᱮᱫᱟ ᱡᱮ ᱵᱟᱱᱟ ᱦᱚᱲ ᱜᱮ ᱢᱤᱫ ᱞᱮᱠᱟᱱ ᱪᱤᱴᱷᱤ ᱠᱤᱱ ᱚᱞᱟ, ᱟᱠᱚ ᱨᱮᱱ ᱱᱟᱣᱟ ᱯᱮᱲᱟ ᱚᱲᱟᱜ ᱛᱮᱠᱤᱱ ᱵᱷᱮᱡᱟᱭᱟ᱾ ᱨᱚᱵᱤ ᱵᱟᱹᱵᱩ ᱛᱮᱦᱮᱧ ᱜᱮ ᱨᱤᱴᱟᱭᱟᱨ ᱠᱟᱛᱮ ᱢᱩᱪᱟᱹᱫ ᱢᱟᱦᱟ ᱨᱮ ᱚᱯᱷᱤᱥ ᱠᱷᱚᱱ ᱯᱷᱮᱭᱟᱨᱣᱮᱞ ᱨᱮᱭᱟᱜ ᱵᱟᱦᱟ ᱢᱟᱞᱟ ᱟᱨ ᱢᱤᱫ ᱵᱟᱨ ᱞᱟᱹᱠᱛᱤᱭᱟᱱ ᱡᱤᱱᱤᱥ ᱠᱚ ᱦᱚᱵᱚᱨ ᱠᱟᱛᱮ ᱚᱲᱟᱜ ᱮ ᱵᱚᱞᱚᱭᱮᱱᱟ᱾ ᱨᱟᱹᱭᱢᱩᱱᱤ ᱚᱱᱟ ᱠᱚ ᱟᱛᱟᱝ ᱠᱟᱛᱮ ᱧᱮᱞ ᱵᱟᱲᱟᱭᱮᱫᱟ᱾ ᱨᱚᱵᱤ ᱫᱚ ᱪᱮᱭᱟᱨ ᱨᱮ ᱫᱩᱲᱩᱵ ᱠᱟᱛᱮ ᱡᱚᱲ ᱠᱷᱟᱢ ᱟᱡ ᱧᱩᱛᱩᱢ ᱛᱮ ᱦᱮᱡ ᱟᱠᱟᱱ ᱚᱲᱮᱡ ᱠᱟᱛᱮ ᱧᱮᱞ ᱮᱫᱟ᱾ ᱪᱤᱴᱷᱤ ᱨᱮ ᱚᱞ ᱢᱮᱱᱟᱜᱼᱟ, ᱢᱟᱱᱚᱛᱟᱱ ᱜᱚ ᱵᱟᱵᱟ, ᱢᱟᱲᱟᱝ ᱛᱮ ᱚᱛ ᱡᱟᱯᱟᱜ ᱡᱚᱦᱟᱨ ᱟᱛᱟᱝ ᱠᱟᱜ ᱵᱤᱱ᱾ ᱚᱱᱟ ᱛᱟᱭᱚᱢ ᱵᱟᱲᱟᱭ ᱵᱤᱱ ᱡᱮ ᱟᱹᱵᱤᱱ ᱵᱟᱯᱞᱟ ᱨᱮ ᱥᱟᱫᱮᱨ ᱦᱚᱯᱚᱱ ᱞᱟᱹᱜᱤᱫ ᱫᱚ ᱟᱝᱴᱤ, ᱢᱚᱴᱚᱨ ᱥᱟᱭᱠᱮᱞ, ᱜᱚᱭᱨᱟ, ᱵᱟᱥᱠᱟ, ᱯᱟᱞᱚᱝᱠᱚ ᱜᱮ ᱵᱟᱯᱞᱟ ᱤᱫᱤ ᱵᱤᱱ᱾ ᱟᱹᱞᱤᱧ ᱞᱮᱠᱟᱱ ᱛᱤᱨᱞᱟᱹ ᱠᱚᱫᱚ ᱟᱯᱮ ᱚᱲᱟᱜ ᱨᱮ ᱞᱟᱹᱠᱛᱤ ᱵᱟᱹᱱᱩᱜᱼᱟ ᱟᱨ ᱟᱹᱞᱤᱧ ᱦᱚᱸ ᱨᱮᱵᱮᱱ ᱵᱟᱹᱱᱩᱜ ᱞᱤᱧᱟ᱾ ᱱᱚᱣᱟ ᱪᱤᱴᱷᱤ ᱥᱟᱠᱟᱢ ᱟᱹᱵᱤᱱᱤᱡ ᱦᱚᱯᱚᱱ ᱦᱚᱸ ᱵᱟᱲᱟᱭ ᱦᱚᱪᱚᱭᱮ ᱵᱤᱱ᱾ ᱟᱹᱞᱤᱧ ᱫᱚ ᱤᱠᱟᱹ ᱠᱟᱹᱞᱤᱧ ᱯᱮ᱾ ᱫᱮ ᱡᱚᱦᱟᱨ, ᱟᱹᱞᱤᱧ ᱜᱮ ᱚᱵᱷᱟᱜᱤᱭᱟᱹ ᱠᱚᱞᱯᱚᱱᱟ ᱟᱨ ᱡᱷᱚᱨᱱᱟ᱾ ᱪᱤᱴᱷᱤ ᱯᱟᱲᱦᱟᱣ ᱠᱟᱛᱮ ᱨᱚᱵᱤ ᱟᱨ ᱨᱟᱹᱭᱢᱚᱱᱤ ᱢᱤᱫ ᱧᱤᱫᱟᱹ ᱫᱚᱢᱮ ᱠᱤᱱ ᱠᱟᱹᱣᱵᱟᱹᱣ ᱠᱮᱫᱟ᱾ ᱧᱮᱯᱮᱞ ᱩᱯᱨᱩᱢ ᱦᱚᱲ ᱠᱚᱴᱷᱮᱱ ᱞᱟᱹᱭ ᱵᱟᱲᱟ ᱦᱚᱸ ᱞᱟᱡᱟᱣ ᱜᱮᱠᱤᱱ ᱟᱴᱠᱟᱨ ᱠᱮᱫᱟ᱾ ᱟᱨ ᱮᱱᱦᱤᱞᱳᱜ ᱜᱮ ᱟᱡ ᱵᱟᱵᱟ ᱨᱤᱴᱟᱭᱟᱨ ᱚᱠᱛᱚ ᱨᱮ ᱚᱲᱟᱜ ᱥᱮᱴᱮᱨ ᱠᱟᱛᱮ ᱟᱹᱠᱤᱱᱤᱡ ᱦᱚᱯᱚᱱ ᱞᱟᱡᱟᱣ ᱛᱮ, ᱟᱹᱲᱤᱥ ᱛᱮ, ᱠᱟᱹᱦᱤᱥ ᱛᱮ ᱪᱚ ᱟᱨᱦᱚᱸ ᱪᱮᱫ ᱛᱮ ᱪᱚ ᱢᱚᱱᱮ ᱢᱚᱱᱮᱛᱮ ᱰᱟᱺᱜᱩᱣᱟᱹ ᱛᱟᱦᱮᱸ ᱨᱮᱭᱟᱜ ᱠᱤᱨᱟᱹᱭ ᱦᱟᱛᱟᱣ ᱠᱮᱫᱟ᱾ ᱟᱛᱳ ᱚᱲᱟᱜ ᱨᱮ ᱪᱮᱫᱟᱜ, ᱥᱟᱱᱟᱢ ᱚᱯᱷᱤᱥ ᱠᱟᱪᱷᱟᱨᱤ ᱨᱮᱦᱚᱸ ᱰᱟᱺᱜᱩᱣᱟᱹ ᱢᱮᱱᱛᱮ ᱜᱮᱠᱚ ᱵᱟᱲᱟᱭᱟ᱾ ᱟᱨ ᱥᱮᱬᱟ ᱯᱳᱥᱴ ᱨᱮ ᱠᱟᱹᱢᱤ ᱠᱟᱛᱮ ᱛᱮᱦᱚᱸ ᱥᱟᱦᱮᱵᱽ, ᱚᱱᱟ ᱞᱟᱦᱟᱨᱮ ᱰᱟᱺᱜᱩᱣᱟᱹ ᱢᱮᱥᱟ ᱠᱟᱛᱮ ᱢᱤᱫ ᱠᱟᱛᱷᱟ ᱛᱮ ᱥᱟᱦᱮᱵᱽ ᱨᱟᱢ ᱦᱟᱸᱥᱫᱟ ᱫᱚ ᱰᱟᱺᱜᱩᱣᱟᱹ ᱥᱟᱦᱮᱵᱽ ᱢᱮᱱᱛᱮᱭ ᱪᱷᱟᱹᱴᱭᱟᱹᱨ ᱥᱟᱹᱨᱤ ᱟᱠᱟᱱᱟ᱾ ᱥᱟᱶᱦᱮᱫ ᱟᱠᱷᱲᱟ ᱠᱤᱸᱫᱤᱨᱤ ᱨᱮ ᱠᱟᱹᱦᱱᱤ ᱰᱟᱺᱜᱩᱣᱟᱹ ᱥᱟᱦᱮᱵᱽ ᱯᱮ ᱟᱸᱡᱚᱢ ᱠᱮᱫ ᱛᱟᱵᱚᱱᱟ᱾ ᱠᱟᱹᱦᱱᱤ ᱫᱚᱭ ᱞᱟᱹᱭ ᱠᱮᱫᱟ ᱜᱳᱨᱟᱪᱟᱸᱫᱽ ᱢᱩᱨᱢᱩ᱾ ᱥᱟᱶᱦᱮᱫ ᱟᱠᱷᱲᱟ ᱠᱤᱸᱫᱤᱨᱤ ᱨᱮ ᱱᱤᱛᱚᱜ ᱟᱸᱡᱚᱢ ᱛᱟᱵᱚᱱ ᱯᱮ ᱚᱱᱚᱬᱦᱮ᱾ ᱚᱱᱚᱬᱦᱮ ᱫᱚᱭ ᱚᱬᱦᱮᱭᱮᱫᱟ ᱠᱟᱫᱩᱱᱟᱛᱷ ᱵᱟᱥᱠᱮ᱾ ᱡᱟᱱᱟᱢ ᱟᱹᱛᱩ᱾ ᱯᱩᱨ ᱡᱷᱩᱯᱩᱛᱩᱲᱩ ᱰᱩᱵᱠᱟᱹ ᱥᱟᱦᱟ ᱡᱟᱱᱟᱢ ᱟᱹᱛᱩ ᱤᱧᱟᱝ᱾ ᱦᱟᱹᱞᱤ ᱦᱟᱹᱨᱭᱟᱹᱲ ᱦᱮᱸᱫᱮ ᱜᱮ ᱦᱟᱱᱮ ᱠᱤᱭᱟᱹ ᱜᱟᱡᱟᱲ ᱫᱟᱱᱟᱝ᱾ ᱩᱞ ᱠᱟᱱᱴᱷᱟᱲ ᱦᱮᱥᱟᱜ ᱵᱟᱲᱮ ᱡᱟᱹᱱᱩᱢ ᱡᱚᱡᱚ ᱫᱟᱨᱮ, ᱯᱟᱱᱛᱮ ᱟᱠᱟᱱ ᱮᱛᱚᱢ ᱠᱚᱸᱭᱮ ᱠᱩᱞᱦᱤ ᱵᱟᱱᱟᱨ ᱫᱷᱟᱨᱮ᱾ ᱵᱤᱨ ᱰᱩᱝᱨᱤ ᱚᱵᱚᱨ ᱵᱩᱨᱩ ᱵᱮᱲᱟᱭ ᱨᱟᱠᱟᱵ ᱥᱮᱫ, ᱥᱩᱲᱩᱡ ᱥᱩᱲᱩᱡ ᱡᱮᱣᱮᱫ ᱜᱟᱰᱟᱭ ᱟᱹᱪᱩᱨ ᱵᱤᱦᱩᱨᱮ᱾ ᱵᱟᱝ ᱨᱟᱥᱤᱭᱟ ᱰᱮᱝᱠᱮᱰᱤ ᱜᱮ ᱟᱛᱳ, ᱵᱷᱟᱜᱟᱣ ᱢᱮᱱᱟᱭ ᱪᱚᱨᱚᱠ ᱛᱮᱫᱚ ᱥᱚᱨᱚᱜᱽ ᱯᱩᱨᱤ ᱢᱟᱛᱚ᱾ ᱢᱟᱫ ᱞᱟᱴᱟᱨᱮᱢ ᱛᱟᱲᱟᱢ ᱟᱫᱚ ᱟᱹᱪᱩᱨ ᱵᱤᱦᱩᱨ ᱦᱚᱨ, ᱚᱠᱟᱢ ᱪᱟᱞᱟᱜ ᱦᱟᱱᱛᱮ ᱱᱟᱛᱮ ᱛᱟᱲᱟᱢ ᱢᱚᱱᱮ ᱚᱨ᱾ ᱵᱟᱲᱜᱮ ᱛᱟᱞᱟ ᱦᱚᱨᱮᱢ ᱯᱟᱸᱡᱟᱭ ᱠᱟᱰᱟ ᱠᱩᱰᱩ ᱟᱢ, ᱠᱩᱞᱦᱤᱢ ᱞᱮᱵᱮᱫ ᱵᱟᱦᱟ ᱫᱟᱨᱮ ᱞᱟᱸᱫᱟ ᱫᱟᱨᱟᱢᱟᱢ᱾ ᱞᱮᱸᱡᱮᱨ ᱯᱤᱸᱰᱟᱹ ᱪᱤᱠᱟᱹᱲ ᱨᱟᱪᱟ, ᱴᱷᱚᱱᱚᱠ ᱴᱚᱞᱟ ᱯᱟᱲᱟ, ᱪᱮᱫ ᱢᱚᱡᱽ ᱢᱟᱥᱮ ᱧᱮᱞᱚᱜ ᱚᱱᱮ ᱠᱟᱹᱴᱤᱡ ᱠᱟᱹᱴᱤᱡ ᱚᱲᱟᱜ, ᱵᱟᱝ ᱨᱟᱥᱤᱭᱟ ᱰᱮᱝᱠᱮᱰᱤ ᱜᱮ ᱟᱛᱳ, ᱟᱫ ᱟᱠᱟᱱᱟ ᱢᱚᱱᱮ ᱡᱤᱣᱤ ᱤᱧᱟᱝ ᱚᱸᱰᱮ ᱜᱮᱛᱚ᱾ ᱨᱟᱹᱥᱠᱟᱹ ᱨᱚᱢᱚᱡᱽ ᱥᱮᱠᱮᱡ ᱥᱚᱵᱚᱡ ᱟᱛᱳ ᱡᱟᱠᱟᱛ ᱦᱚᱲ, ᱡᱟᱱᱟᱢ ᱟᱲᱟᱝ ᱛᱮᱜᱮ ᱫᱤᱱᱟᱹᱢ ᱨᱤᱞᱟᱹᱢᱟᱞᱟ ᱨᱚᱲ᱾ ᱞᱚᱞᱚ ᱥᱤᱛᱩᱝ ᱡᱟᱨᱜᱮ ᱡᱟᱹᱯᱩᱫ ᱨᱮᱭᱟᱲ ᱨᱟᱵᱟᱝ ᱨᱮᱦᱚᱸ, ᱫᱩᱠ ᱜᱮ ᱵᱟᱹᱱᱩᱜ ᱛᱟᱞᱮ ᱢᱟᱥᱮ ᱱᱟᱥᱮ ᱱᱟᱥᱮ ᱦᱚᱸ᱾ ᱠᱟᱹᱢᱤ ᱠᱟᱛᱮ ᱟᱯᱟᱥᱩᱞᱩᱜ ᱫᱟᱲᱮ ᱛᱟᱞᱮ ᱫᱷᱚᱱ, ᱫᱷᱤᱨᱤ ᱞᱮᱠᱟᱱ ᱠᱮᱴᱮᱡ ᱢᱚᱱᱮ ᱦᱟᱨᱟ ᱛᱚᱨᱟ ᱠᱷᱚᱱ᱾ ᱥᱩᱞᱩᱠ ᱟᱞᱮ ᱰᱮᱝᱠᱮᱰᱤ ᱨᱮᱱ ᱦᱚᱲ, ᱥᱚᱨᱚᱜᱽ ᱯᱩᱨᱤ ᱨᱮᱦᱚᱸ ᱩᱠᱩᱨ ᱟᱞᱮ ᱠᱚᱨᱮᱱ ᱡᱚᱲ᱾ ᱦᱤᱨᱠᱟᱹ ᱟᱞᱮ ᱵᱟᱝ ᱛᱟᱞᱮ ᱴᱟᱺᱰᱤ ᱯᱟᱛᱟ ᱯᱚᱨᱚᱵᱽ, ᱫᱚᱝ ᱞᱟᱜᱽᱬᱮ ᱵᱟᱦᱟ ᱠᱟᱨᱟᱢ ᱟᱛᱳ ᱨᱮᱞᱮ ᱜᱚᱨᱚᱵᱽ᱾ ᱫᱤᱱᱟᱹᱢ ᱯᱮᱱᱮ ᱵᱮᱲᱟ ᱠᱟᱹᱢᱤ ᱩᱱᱩᱢ ᱟᱸᱜᱮᱱ ᱟᱯᱟᱛ, ᱨᱟᱹᱥᱠᱟᱹ ᱨᱮᱞᱮ ᱟᱹᱛᱩ ᱟᱫᱚ ᱧᱤᱫᱟᱹ ᱟᱹᱛᱩ ᱡᱟᱠᱟᱛ᱾ ᱦᱤᱥᱠᱟᱹ ᱦᱩᱞᱩᱢ ᱮᱯᱮᱨ ᱦᱮᱸᱰᱮᱡ ᱟᱛᱳ ᱨᱮ ᱵᱟᱝ ᱧᱟᱢᱚᱜ, ᱥᱩᱞᱩᱠ ᱫᱩᱞᱟᱹᱲ ᱥᱚᱦᱟᱜᱽ ᱛᱮᱜᱮ ᱡᱟᱸᱜᱮ ᱫᱟᱨᱟᱢᱚᱜ᱾ ᱡᱟᱱᱟᱢ ᱟᱛᱳ ᱰᱮᱝᱠᱮᱰᱤ ᱜᱮ ᱤᱧᱟᱜ, ᱫᱩᱞᱟᱹᱲ ᱨᱟᱸᱡᱟᱣ ᱥᱩᱛᱟᱹᱢ ᱛᱮᱜᱮ ᱛᱚᱯᱚᱞ ᱢᱤᱱᱟᱹᱧᱟ᱾ ᱟᱭᱳ ᱵᱟᱨᱟᱵᱟᱨᱤ ᱦᱟᱱᱮ ᱡᱟᱱᱟᱢ ᱟᱛᱳ ᱤᱧᱟᱜ, ᱩᱭᱦᱟᱹᱨ ᱟᱹᱪᱩᱨ ᱞᱮᱠᱷᱟᱱ ᱠᱚᱲᱟᱢ ᱯᱷᱩᱞᱟᱹᱣ ᱨᱟᱠᱟᱵ ᱛᱤᱧᱟ᱾ ᱵᱟᱵᱟᱭ ᱥᱚᱦᱟᱜᱽ, ᱟᱭᱳᱭ ᱫᱩᱞᱟᱹᱲ, ᱢᱩᱞᱩᱡ ᱢᱚᱪᱟ ᱮᱨᱟ, ᱢᱮᱱᱟᱜᱼᱟ ᱠᱤ ᱥᱚᱦᱟᱜᱽ ᱫᱩᱞᱟᱹᱲ ᱱᱚᱣᱟ ᱠᱷᱚᱱ ᱰᱷᱮᱨᱟ? ᱜᱩᱡᱩᱜ ᱵᱩᱨᱩ ᱛᱟᱭᱚᱢ ᱱᱚᱰᱮ ᱤᱢᱟᱹᱧ ᱢᱮᱭᱩ ᱴᱷᱟᱶ᱾ ᱛᱤᱱᱟᱹᱜ ᱠᱟᱛᱮᱢ ᱦᱟᱨᱟ ᱞᱤᱫᱤᱧ, ᱩᱭᱦᱟᱹᱨ ᱢᱮ ᱢᱤᱫ ᱫᱷᱟᱣ᱾ ᱰᱮᱝᱠᱮᱰᱤ ᱜᱮᱢ ᱟᱭᱳ, ᱵᱟᱢ ᱦᱩᱰᱤᱧᱟ ᱚᱠᱟ ᱛᱮᱦᱚᱸ, ᱚᱠᱚᱭ ᱦᱩᱰᱤᱧ ᱢᱮᱭᱳ? ᱪᱟᱸᱫᱚ ᱜᱮ ᱟᱢᱤᱡ᱾ ᱦᱚᱨ ᱫᱷᱟᱨᱮ ᱵᱩᱜᱤ ᱛᱚᱨᱟ ᱧᱮᱨᱮ ᱧᱮᱨᱮ ᱱᱮᱦᱚᱨᱟ, ᱞᱟᱡ ᱡᱟᱞᱟ ᱨᱮᱸᱜᱮᱡ ᱛᱮᱛᱟᱝ᱾ ᱛᱟᱦᱮᱱ ᱛᱩᱞᱩᱡ ᱢᱮᱫ ᱩᱠᱩᱨᱟᱱ ᱩᱱᱤ ᱥᱮᱫ, ᱛᱤᱱ ᱦᱚᱲ ᱢᱮᱫ ᱵᱚᱱ ᱰᱷᱟᱝ᱾ ᱩᱭᱩᱝ ᱛᱤᱨᱩᱵ ᱛᱟᱲᱟᱢ ᱵᱩᱜᱤ ᱢᱮᱫ ᱴᱮᱨᱟᱭᱟᱢ, ᱩᱥᱟᱹᱨᱟᱢ ᱯᱟᱹᱣᱲᱤ ᱡᱟᱸᱜᱟ᱾ ᱦᱟᱭ ᱨᱮ ᱢᱟᱹᱱᱢᱤ ᱟᱢᱟᱝ ᱠᱟᱹᱣᱰᱤ ᱜᱮ ᱢᱤᱫᱴᱟᱝ, ᱮᱢᱚᱜ ᱮᱢ ᱵᱩᱡᱷᱟᱹᱣᱟ ᱞᱟᱸᱜᱟ᱾ ᱟᱥᱛᱟᱭ ᱩᱠᱩᱨᱟᱱ ᱟᱢ ᱞᱮᱠᱟ ᱟᱹᱰᱤ ᱜᱟᱱ, ᱡᱚᱢ ᱧᱩ ᱥᱮ ᱦᱚᱨᱚᱜ ᱵᱟᱸᱫᱮ᱾ ᱵᱮᱜᱮᱫ ᱩᱠᱩᱨ ᱚᱠᱟ, ᱩᱱᱤ ᱦᱚᱸᱛᱚ ᱟᱵᱚ ᱞᱮᱠᱟ ᱪᱟᱸᱫᱚ ᱜᱮᱭ ᱵᱮᱱᱟᱣ ᱟᱠᱟᱫᱮ᱾ ᱩᱱᱤ ᱨᱮ ᱢᱮᱱᱟᱭ ᱪᱟᱸᱫᱚ, ᱵᱟᱢ ᱵᱩᱡᱟ ᱵᱟᱝ ᱫᱚ, ᱪᱟᱸᱫᱚ ᱵᱚᱸᱜᱟ ᱡᱤᱵᱽ ᱡᱤᱭᱟᱹᱞᱤ ᱜᱮ᱾ ᱦᱟᱥᱟ ᱛᱮ ᱵᱮᱱᱟᱣ ᱵᱚᱸᱜᱟ, ᱢᱚᱱᱮ ᱛᱮᱫ ᱮ ᱛᱷᱤᱨ ᱧᱚᱜᱟ, ᱵᱚᱸᱜᱟ ᱵᱩᱨᱩ ᱠᱟᱹᱢᱤ ᱮᱲᱮ ᱜᱮ᱾ ᱟᱵᱚ ᱛᱟᱞᱟ ᱪᱟᱸᱫᱚ ᱵᱚᱸᱜᱟ ᱛᱤᱱᱟᱹᱜ ᱱᱟᱪᱟᱨᱮ ᱨᱟᱜᱟ, ᱥᱤᱸᱜᱮ ᱥᱤᱧ ᱫᱟᱭᱟ ᱜᱮ ᱟᱹᱲᱤ, ᱩᱨᱩᱢᱮᱢ ᱫᱮᱥᱮ ᱱᱚᱛᱮ, ᱢᱤᱫᱴᱟᱝ ᱠᱟᱹᱣᱰᱤ ᱛᱮ ᱥᱮᱵᱟᱭᱮᱢ ᱪᱟᱸᱫᱚ ᱜᱮ ᱟᱢᱤᱡ᱾ ᱦᱩᱰᱤᱧ ᱢᱟᱨᱟᱝ᱾ ᱟᱢᱛᱮ ᱟᱞᱚᱢ ᱞᱟᱹᱭᱩᱜ ᱢᱟᱨᱟᱝ, ᱠᱟᱹᱢᱤ ᱨᱮᱜᱮ ᱦᱩᱰᱤᱧ ᱢᱟᱨᱟᱝ ᱦᱚᱲ ᱠᱚ ᱩᱨᱩᱢ ᱢᱮᱭᱟ᱾ ᱟᱢᱛᱮ ᱟᱢᱮᱢ ᱞᱟᱹᱭᱩᱜ ᱨᱮᱦᱚᱸ, ᱵᱟᱝ ᱠᱚ ᱯᱩᱪᱷᱟᱹᱣ ᱢᱮᱭᱟ ᱮᱱᱦᱚᱸ, ᱢᱚᱪᱟ ᱠᱟᱛᱷᱟ ᱵᱟᱹᱲᱤᱡ ᱜᱮᱠᱚ ᱞᱟᱹᱭᱟ᱾ ᱤᱧ ᱜᱮ ᱢᱟᱨᱟᱝ ᱢᱚᱱᱮᱭ ᱞᱟᱹᱭᱟ, ᱩᱱᱟᱹᱜ ᱫᱚ ᱵᱟᱝ ᱥᱚᱡᱷᱮᱭᱟ, ᱫᱩᱠ ᱦᱟᱨᱠᱮᱛ ᱥᱟᱥᱮᱛ ᱥᱟᱦᱟᱣ ᱦᱩᱭᱩᱜ᱾ ᱫᱷᱚᱱ ᱫᱟᱲᱮ ᱛᱮᱢ ᱯᱮᱨᱮᱡ ᱟᱠᱟᱱ, ᱜᱩᱱ ᱫᱚ ᱵᱟᱹᱱᱩᱜ ᱛᱟᱢᱟ ᱤᱠᱷᱟᱹᱱ, ᱛᱟᱹᱨᱩᱵ ᱨᱮᱦᱚᱸ ᱦᱚᱲ ᱠᱚ ᱢᱮᱛᱟᱢᱟ ᱛᱳᱭᱳ᱾ ᱪᱷᱟᱴᱠᱟ ᱨᱮᱱᱟᱜ ᱮᱫᱮᱞ ᱡᱚᱵᱟ, ᱩᱠᱩᱨ ᱛᱤᱱᱟᱹᱜ ᱦᱚᱲ ᱠᱚ ᱞᱚᱵᱟ, ᱧᱮᱞ ᱡᱚᱝ ᱢᱟ ᱵᱟᱦᱟ ᱡᱮᱸᱜᱮᱫ ᱡᱮᱸᱜᱮᱫ, ᱥᱚᱫᱚ ᱵᱟᱹᱱᱩᱜ ᱨᱩᱯ ᱜᱮ ᱮᱠᱷᱮᱱ, ᱚᱱᱟ ᱛᱮᱠᱤ ᱢᱚᱱᱮᱭ ᱛᱮᱱ, ᱦᱚᱨ ᱛᱮ ᱦᱤᱡᱩᱜ ᱥᱮᱱᱚᱜ ᱴᱮᱨᱟᱢ ᱵᱮᱸᱜᱮᱫ᱾ ᱪᱟᱢᱯᱟᱠᱤᱭᱟᱹ ᱢᱟᱹᱞᱤ ᱰᱚᱜᱚᱨ, ᱪᱮᱫᱟᱜ ᱢᱚᱱᱮ ᱡᱤᱣᱤ ᱚᱨ, ᱧᱮᱞ ᱡᱚᱝ ᱛᱮ ᱛᱤᱱᱟᱹᱜ ᱩᱠᱩᱨ ᱥᱚᱜᱷᱚᱲ, ᱨᱩᱯ ᱫᱚ ᱮᱠᱟᱞ ᱵᱟᱹᱱᱩᱜ ᱟᱱᱟ, ᱜᱩᱱ ᱛᱮᱜᱮ ᱛᱚ ᱯᱮᱨᱮᱡ ᱢᱮᱱᱟᱜ, ᱢᱚᱦᱚᱠ ᱥᱚ ᱛᱮ ᱴᱚᱞᱟ ᱯᱟᱲᱟᱭ ᱟᱸᱫᱳᱲ᱾ ᱦᱚᱲ ᱠᱚ ᱢᱮᱛᱟᱢ ᱢᱟᱨᱟᱝ ᱩᱱ, ᱛᱟᱦᱮᱱ ᱛᱟᱢᱟ ᱢᱚᱦᱚᱛ ᱜᱩᱱ, ᱦᱚᱲᱟᱜ ᱢᱚᱱᱮᱢ ᱨᱮᱭᱟᱲ ᱨᱟᱲᱮᱡ ᱞᱮᱠᱷᱟᱱ, ᱟᱢ ᱫᱚ ᱵᱟᱝ ᱮᱢ ᱵᱩᱡᱷᱟᱹᱣ ᱧᱟᱢ, ᱛᱤᱱᱟᱹᱜ ᱢᱟᱥᱮ ᱢᱟᱨᱟᱝ ᱠᱟᱱ᱾ ᱦᱩᱰᱤᱧᱚᱜ ᱢᱮ, ᱦᱩᱰᱤᱧᱚᱜ ᱢᱮ, ᱢᱟᱨᱟᱝ ᱥᱟᱱᱟᱢᱮ ᱠᱷᱟᱱ᱾ ᱫᱩᱞᱟᱹᱲᱟᱭ ᱢᱮ ᱵᱟᱲᱮ᱾ ᱯᱟᱭᱲᱟ ᱛᱮ ᱟᱸᱜᱟ ᱟᱹᱣᱨᱤ ᱛᱮ ᱠᱚᱪᱮ ᱠᱟᱬ ᱵᱟᱭ ᱜᱚᱜ, ᱠᱚᱴᱩ ᱦᱚᱲᱢᱚ ᱵᱷᱟᱜᱚᱣᱟ ᱥᱩᱢᱩᱠ, ᱡᱟᱹᱯᱩᱫ ᱨᱟᱵᱟᱝ ᱡᱚᱦᱚᱜ ᱵᱟᱝ ᱡᱩᱴᱟᱹᱣᱟᱭ ᱵᱚᱦᱚᱜ ᱫᱟᱦᱲᱤ, ᱡᱷᱚᱢᱚᱨ ᱡᱷᱚᱢᱚᱨᱮ ᱫᱟᱜ, ᱢᱚᱱᱮ ᱡᱤᱣᱤ ᱛᱟᱭ ᱱᱟᱥᱮᱱᱟᱜ ᱜᱟᱱ, ᱮᱱᱦᱚᱸ ᱩᱠᱩᱨᱮ ᱨᱟᱜ᱾ ᱡᱚᱢᱟᱜ ᱧᱩᱣᱟᱜ ᱦᱚᱨᱚᱜ ᱵᱟᱸᱫᱮᱱᱟᱜ ᱵᱟᱹᱱᱩᱜ ᱟᱱᱴᱟᱣ ᱫᱟᱲᱮ, ᱵᱟᱢ ᱫᱟᱭᱟᱭ ᱟᱞᱚᱢ ᱦᱤᱱᱮᱭᱟ, ᱫᱩᱞᱟᱹᱲᱟᱭ ᱢᱮ ᱵᱟᱲᱮ᱾ ᱪᱟᱹᱛ ᱵᱟᱹᱭᱥᱟᱹᱠᱷ ᱥᱟᱹᱨᱫᱤ ᱥᱤᱛᱩᱝ ᱜᱷᱩᱥᱤᱱ ᱜᱷᱩᱴᱩᱭ ᱞᱟᱹᱦᱩᱫ, ᱦᱚᱭ ᱵᱟᱱᱰᱚ ᱞᱚᱞᱚ ᱥᱤᱛᱩᱝ ᱡᱚᱢᱟᱜ ᱞᱟᱹᱜᱤᱫ ᱮ ᱛᱩᱯᱩᱫ᱾ ᱟᱸᱥᱛᱟᱭ ᱚᱱᱮ ᱪᱟᱥ ᱡᱚᱝ ᱠᱟᱱᱮ ᱟᱨᱡᱟᱣ ᱦᱚᱪᱚᱭᱮ ᱫᱷᱚᱱ᱾ ᱵᱟᱭ ᱦᱩᱰᱤᱧᱟ ᱟᱞᱚᱢ ᱦᱤᱱᱤᱭᱟ ᱩᱱᱤ ᱦᱚᱸ ᱢᱟᱹᱱᱢᱤ ᱦᱚᱯᱚᱱ᱾ ᱵᱟᱭ ᱵᱟᱰᱟᱭᱟ ᱚᱞᱚᱜ ᱯᱟᱲᱦᱟᱣ, ᱵᱟᱹᱱᱩᱜ ᱟᱱ ᱛᱟᱭ ᱫᱟᱲᱮ᱾ ᱵᱟᱢ ᱫᱟᱭᱟᱭ ᱟᱞᱚᱢ ᱦᱤᱱᱮᱭᱟ, ᱫᱩᱞᱟᱹᱲᱟᱭ ᱢᱮ ᱵᱟᱲᱮ᱾ ᱦᱚᱲᱮ ᱥᱚᱨᱚᱞ ᱵᱟᱹᱱᱩᱜ ᱟᱱ ᱠᱷᱚᱞ, ᱢᱚᱱᱮ ᱡᱤᱣᱤ ᱛᱟᱭ ᱚᱠᱟ᱾ ᱨᱤᱞᱟᱹᱢᱟᱞᱟ ᱚᱱᱮ ᱡᱷᱟᱨᱱᱟ ᱨᱮᱱᱟᱝ ᱫᱟᱜ ᱮ ᱧᱮᱞᱚᱜ ᱞᱮᱠᱟ᱾ ᱩᱠᱩᱨᱮ ᱵᱟᱰᱟᱭᱟ ᱠᱚᱭ ᱠᱟᱛᱮ ᱡᱚᱢ, ᱮᱢᱚᱜ ᱮ ᱵᱟᱰᱟᱭᱟ ᱠᱚᱠᱚᱭ᱾ ᱫᱩᱠ ᱛᱟᱞᱟ ᱨᱮᱦᱚᱸ ᱥᱩᱠᱮ ᱯᱟᱸᱡᱟ ᱧᱟᱢ, ᱫᱩᱠ ᱛᱮ ᱯᱮᱨᱮᱡ ᱨᱮᱦᱚᱸᱭ᱾ ᱩᱫᱟᱹᱨ ᱯᱚᱨᱟᱱ ᱠᱟᱛᱷᱟ ᱠᱚ ᱡᱟᱦᱟᱱ ᱵᱟᱭ ᱞᱟᱹᱭᱟ ᱛᱤᱥ ᱦᱚᱸ ᱮᱲᱮ᱾ ᱵᱟᱢ ᱫᱟᱭᱟᱭ ᱟᱞᱚᱢ ᱦᱤᱱᱮᱭᱟ, ᱫᱩᱞᱟᱹᱲᱟᱭ ᱢᱮ ᱵᱟᱲᱮ᱾ ᱦᱚᱲᱢᱚ ᱢᱟᱭᱟᱢ ᱡᱟᱝ ᱡᱮᱞ ᱛᱟᱭ, ᱚᱱᱟ ᱦᱚᱸ ᱟᱢᱟᱜ ᱞᱮᱠᱟᱜᱮ᱾ ᱢᱟᱹᱱᱢᱤ ᱦᱚᱯᱚᱱ ᱩᱱᱤ ᱦᱚᱸ ᱡᱟᱹᱱᱤᱡ ᱵᱮᱱᱟᱣ ᱟᱠᱟᱫᱮ ᱪᱟᱸᱫᱳ ᱜᱮ᱾ ᱟᱢ ᱠᱷᱚᱱᱟᱜ ᱩᱱᱤ ᱚᱠᱟ ᱴᱷᱮᱱᱮ ᱠᱷᱟᱴᱚ, ᱠᱟᱹᱢᱤ ᱠᱟᱱ ᱨᱮᱦᱚᱸᱭ ᱫᱷᱩᱲᱤ ᱞᱚᱴᱚ ᱯᱚᱴᱚ᱾ ᱩᱱᱤ ᱨᱮ ᱢᱮᱱᱟᱭᱟ ᱪᱟᱸᱫᱳ ᱵᱚᱸᱜᱟ ᱟᱢᱤᱡ, ᱩᱱᱤ ᱜᱮ ᱮᱢᱚᱜ ᱮ ᱫᱟᱲᱮ᱾ ᱵᱟᱢ ᱫᱟᱭᱟᱭ ᱟᱞᱚᱢ ᱦᱤᱱᱮᱭᱟ, ᱫᱩᱞᱟᱹᱲᱟᱭ ᱢᱮ ᱵᱟᱲᱮ᱾ ᱥᱟᱶᱦᱮᱫ ᱟᱠᱷᱲᱟ ᱠᱤᱸᱫᱤᱨᱤ ᱨᱮ ᱚᱱᱚᱬᱦᱮ ᱯᱮ ᱟᱸᱡᱚᱢ ᱠᱮᱫ ᱛᱟᱵᱚᱱᱟ᱾ ᱚᱱᱚᱬᱦᱮ ᱫᱚᱭ ᱚᱬᱦᱮ ᱠᱮᱫᱟ ᱠᱟᱫᱩᱱᱟᱛᱷ ᱵᱟᱥᱠᱮ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱚᱭᱛᱨᱤ ᱪᱮᱱᱮᱞ ᱨᱮ ᱛᱤᱠᱤᱱ 12:30 ᱵᱟᱡᱟᱜ ᱠᱷᱚᱱ 1 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱨ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱞᱚᱵᱟ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱯᱟᱨᱵᱚᱛᱤ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ, ᱥᱩᱠᱷᱤ ᱢᱟᱱᱰᱤ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱦᱟᱺᱰᱤ ᱯᱟᱹᱣᱨᱟᱹ ᱟᱹᱛᱷᱟᱹᱲᱤᱭᱟᱹ ᱵᱮᱵᱚᱦᱟᱨ ᱵᱤᱨᱩᱫᱽ ᱨᱮ ᱟᱭᱳ ᱦᱚᱲ ᱠᱚᱣᱟᱜ ᱠᱟᱹᱢᱤ ᱦᱚᱨᱟ, ᱱᱚᱣᱟ ᱥᱟᱛᱟᱢ ᱵᱟᱵᱚᱛ ᱛᱮ ᱠᱟᱠᱩᱞᱤ ᱦᱮᱢᱵᱽᱨᱚᱢ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱱᱤᱵᱷᱟ ᱴᱩᱰᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾